ᱥᱩᱱᱫᱚᱨ ᱢᱳᱦᱚᱱᱮ ᱫᱮᱠᱷᱟᱣ ᱢᱟ ᱡᱮ ᱡᱷᱟᱲᱠᱷᱚᱸᱰ ᱨᱮ ᱥᱟᱱᱛᱟᱲᱤ ᱨᱟᱡᱽ ᱵᱷᱟᱥᱟ ᱦᱩᱭᱩᱜ ᱞᱟᱹᱜᱤᱫ ᱛᱤᱱᱟᱹᱜ ᱮ ᱠᱟᱹᱢᱤ ᱠᱟᱱᱟ᱾ ᱩᱲᱤᱥᱥᱟ ᱨᱮᱱ ᱟᱥᱮᱠᱟ ᱨᱮᱱ ᱩᱱᱤ ᱡᱮ ᱦᱮᱰ ᱮ ᱞᱟᱹᱭᱚᱜ ᱠᱟᱱᱟᱭ, ᱟᱭᱟᱜ ᱜᱮ ᱴᱷᱤᱠ ᱵᱟᱹᱱᱩᱜᱼᱟ᱾ ᱩᱲᱤᱥᱥᱟ ᱟᱥᱮᱠᱟ ᱫᱚ ᱥᱟᱨᱱᱟ ᱫᱷᱚᱨᱚᱢ ᱠᱚ ᱞᱟᱹᱭ ᱠᱟᱱᱟ, ᱟᱨ ᱵᱟᱝᱜᱟᱞ ᱨᱮᱱ ᱟᱥᱮᱠᱟ ᱩᱱᱤ ᱦᱮᱰ ᱫᱚ ᱱᱚᱰᱮ ᱥᱟᱹᱨᱤ ᱫᱷᱚᱨᱚᱢᱮ ᱞᱟᱹᱭ ᱠᱟᱱᱟᱭ, ᱟᱨ ᱢᱤᱫ ᱫᱤᱱᱮ ᱵᱷᱳᱜ ᱠᱮᱫᱟᱭ ᱟᱨ ᱚᱸᱰᱮ ᱦᱮᱞᱟᱣ ᱠᱟᱛᱮ ᱢᱤᱴᱤᱝ ᱦᱚᱪᱚᱣᱟᱭ ᱠᱟᱱᱟ, ᱩᱲᱤᱥᱥᱟ ᱨᱮ ᱢᱤᱴᱤᱝ ᱦᱚᱪᱚᱣᱟᱭ ᱠᱟᱱᱟ᱾ ᱟᱨ ᱪᱮᱫ ᱞᱮᱠᱟᱱᱤᱡ ᱠᱟᱱᱟᱭ? ᱟᱴᱚᱠ ᱠᱮᱭᱟᱭ ᱛᱚ, ᱵᱟᱹᱧ ᱢᱤᱴᱤᱝ ᱦᱚᱪᱚᱣᱟᱭᱟ, ᱢᱮᱱᱠᱷᱟᱱ ᱥᱮᱸᱜᱮᱞ ᱫᱚᱠᱚ ᱟᱴᱚᱠ ᱠᱮᱭᱟ, ᱵᱟᱞᱮ ᱢᱤᱴᱤᱝ ᱦᱚᱪᱚᱣᱟᱭᱟ ᱥᱟᱞᱠᱷᱟᱱ ᱢᱩᱨᱢᱩ ᱠᱷᱟᱱ᱾ ᱟᱨ ᱡᱟᱦᱟᱸᱭ ᱮᱠᱫᱚᱢ ᱢᱮᱫ ᱥᱟᱢᱟᱝ ᱨᱮᱠᱚ ᱵᱟᱹᱲᱤᱡ ᱮᱫᱟ, ᱩᱱᱠᱩ ᱫᱚ ᱴᱷᱤᱠ ᱜᱮᱭᱟ᱾ ᱟᱨ ᱱᱩᱭ SNB news ᱨᱮ ᱡᱟᱦᱟᱸᱭ ᱠᱚ ᱜᱚᱢᱠᱮᱭ ᱟᱹᱜᱩᱭᱮᱫ ᱠᱚᱣᱟᱭ, ᱱᱩᱭ ᱦᱚᱸ ᱛᱤᱱᱟᱹᱜ ᱜᱟᱱᱮ ᱠᱟᱹᱢᱤ ᱠᱟᱱᱟ, ᱛᱤᱱᱟᱹᱜ ᱠᱚ ᱠᱟᱹᱢᱤ ᱠᱟᱱᱟ, ᱚᱱᱠᱟᱭ ᱫᱮᱠᱷᱟᱣ ᱠᱚᱢᱟ᱾ ᱛᱚ SNB news ᱫᱚ ᱥᱮᱸᱜᱮᱞᱟᱜ ᱵᱤᱨᱩᱫᱽ ᱨᱮ ᱞᱟᱜᱟᱣ ᱠᱟᱭ ᱜᱮ ᱢᱮᱱᱟᱭᱟ᱾ ᱟᱨᱦᱚᱸ ᱠᱚᱭᱮᱠᱴᱤ ᱤᱭᱩᱴᱤᱭᱩᱵᱟᱨ, ᱱᱩᱠᱩ ᱫᱚ ᱜᱨᱟᱥ ᱨᱩᱴ ᱨᱮ ᱠᱷᱚᱵᱚᱨ ᱦᱟᱛᱟᱣ ᱵᱟᱠᱚ ᱪᱟᱞᱟᱜᱼᱟ, ᱚᱸᱰᱮ ᱫᱩᱲᱩᱵ ᱠᱟᱛᱮ ᱠᱚᱱᱴᱨᱳᱵᱷᱟᱨᱥᱤ ᱵᱮᱱᱟᱣ ᱜᱮᱠᱚ ᱵᱟᱰᱟᱭᱟ᱾ ᱥᱚᱢᱟᱡᱽ ᱨᱮᱱᱟᱜ ᱵᱮᱥ ᱵᱟᱹᱲᱤᱡ ᱪᱮᱫ ᱮ ᱵᱤᱪᱟᱹᱨᱟ? ᱱᱩᱠᱩ ᱡᱮᱛᱮ ᱰᱟᱝ ᱢᱩᱨᱠᱷᱩ ᱠᱟᱱᱟ ᱠᱚ, ᱠᱳᱭ ᱥᱚᱝᱵᱤᱫᱷᱟᱱ ᱥᱟᱶ ᱞᱮᱱᱟ ᱫᱮᱱᱟ ᱵᱟᱹᱱᱩᱜ ᱛᱟᱠᱚᱣᱟ᱾ ᱱᱤᱛ ᱫᱚ ᱠᱚ ᱡᱟᱦᱟᱸᱭ ᱡᱟᱦᱟᱸ ᱛᱮ ᱚᱞ ᱞᱮᱫᱟ, ᱚᱞ ᱦᱟᱛᱟᱲ ᱦᱚᱪᱚᱭ᱾ ᱦᱟᱛᱟᱲ ᱢᱟᱱᱮ ᱯᱮ ᱵᱩᱡᱷᱟᱹᱣᱟ? ᱜᱚᱢᱠᱮ ᱠᱚ, ᱦᱟᱛᱟᱲ ᱢᱟᱱᱮ ᱯᱮ ᱵᱩᱡᱷᱟᱹᱣᱟ? ᱚᱞ ᱦᱟᱛᱟᱲ ᱢᱮ᱾ ᱛᱟᱨ ᱢᱟᱱᱮ ᱯᱟᱨᱢᱟᱱᱮᱱᱴ ᱫᱚ ᱦᱟᱸᱜ ᱵᱟᱝ ᱜᱮ, ᱠᱟᱨᱚᱱ ᱟᱢ ᱱᱚᱣᱟ ᱛᱟᱯᱟᱢ ᱨᱮ ᱡᱩᱫᱤ ᱦᱟᱸᱰᱮ ᱟᱥᱚᱞ ᱡᱳᱲᱮᱢ ᱯᱩᱪᱩᱡᱚᱜᱼᱟ᱾ ᱛᱚ ᱡᱚᱦᱟᱨ ᱜᱮ ᱥᱟᱱᱟᱢ ᱫᱤᱥᱚᱢ ᱦᱚᱲ ᱠᱚ᱾ ᱱᱚᱣᱟ ᱥᱟᱶᱛᱟ ᱮᱵᱷᱮᱱ ᱤᱭᱩᱴᱩᱵᱽ ᱪᱮᱱᱮᱞ ᱯᱟᱦᱴᱟ ᱥᱮᱱ ᱠᱷᱚᱱ ᱥᱟᱱᱟᱢ ᱫᱤᱥᱚᱢ ᱦᱚᱲ ᱜᱮ ᱟᱹᱰᱤ ᱟᱭᱢᱟ ᱜᱩᱱ ᱢᱟᱱᱟᱣ ᱥᱟᱨᱦᱟᱣ ᱥᱟᱶᱛᱮ ᱞᱟᱥᱟᱲᱦᱮᱫ ᱡᱚᱦᱟᱨᱤᱧ ᱪᱟᱞ ᱟᱵᱚᱱ ᱠᱟᱱᱟ᱾ ᱛᱚ ᱛᱮᱦᱮᱧ ᱥᱟᱶᱛᱟ ᱮᱵᱷᱮᱱ ᱟᱨᱦᱚᱸᱭ ᱥᱮᱴᱮᱨᱮᱱᱟ ᱚᱱᱠᱟᱱᱟᱜ ᱠᱷᱚᱵᱚᱨ ᱟᱛᱮᱫ, ᱚᱱᱠᱟᱱᱟᱜ ᱰᱚᱜᱚᱨ ᱟᱛᱮᱫ, ᱢᱮᱱᱫᱚ ᱚᱠᱟᱨᱮ? ᱳᱭᱮᱥᱴ ᱵᱮᱝᱜᱚᱞ ᱯᱚᱱᱚᱛ ᱵᱟᱸᱠᱩᱲᱟ ᱰᱤᱥᱴᱨᱤᱠᱴ, ᱱᱚᱣᱟ ᱨᱟᱭᱯᱩᱨ ᱛᱷᱟᱱᱟ ᱨᱮᱱᱟᱜ ᱥᱚᱵᱩᱡ ᱥᱚᱝᱜᱷᱚ ᱱᱚᱣᱟ ᱡᱟᱦᱟᱸ ᱦᱚᱞ ᱢᱮᱱᱟᱜᱼᱟ, ᱱᱚᱰᱮ ᱜᱮ ᱥᱮᱸᱜᱮᱞ ᱯᱨᱚᱥᱤᱠᱠᱷᱚᱱ ᱥᱤᱵᱤᱨ ᱛᱟᱦᱮᱸ ᱠᱟᱱᱟ᱾ ᱢᱮᱱᱠᱷᱟᱱ ᱱᱚᱰᱮ ᱦᱚᱸ ᱟᱵᱚ ᱵᱚᱱ ᱧᱟᱢ ᱟᱠᱟᱫ ᱠᱚᱣᱟ ᱥᱮᱸᱜᱮᱞ ᱚᱵᱷᱤᱡᱟᱱ ᱨᱮᱱ ᱡᱟᱦᱟᱸ ᱟᱹᱛᱩ ᱞᱮᱵᱮᱞ ᱠᱷᱚᱱ ᱯᱚᱱᱚᱛ ᱞᱮᱵᱮᱞ ᱦᱟᱹᱵᱤᱡ ᱱᱚᱰᱮ ᱱᱮᱛᱟ ᱢᱮᱱᱟᱜ ᱠᱚᱣᱟ᱾ ᱱᱩᱠᱩ ᱠᱚᱣᱟᱜ ᱟᱹᱰᱤ ᱜᱟᱱ ᱠᱟᱛᱷᱟ ᱵᱚᱱ ᱟᱸᱡᱚᱢ ᱟᱠᱟᱫ ᱛᱟᱠᱚᱣᱟ, ᱡᱟᱦᱟᱸ ᱫᱚ ᱥᱴᱮᱡᱽ ᱪᱮᱛᱟᱱ ᱨᱮ ᱦᱮᱢᱟᱞ ᱯᱮᱱᱰᱮᱞ ᱩᱢᱩᱞ ᱠᱚᱨᱮ᱾ ᱢᱮᱱᱠᱷᱟᱱ ᱛᱮᱦᱮᱧ ᱡᱟᱦᱟᱸ ᱠᱩᱠᱞᱤ ᱵᱚᱱ ᱠᱩᱠᱞᱤ ᱞᱟᱹᱜᱤᱫᱚᱜ ᱠᱟᱱᱟ, ᱥᱳᱥᱟᱞ ᱢᱤᱰᱤᱭᱟ ᱨᱮ ᱟᱹᱰᱤ ᱛᱮᱫ ᱜᱮ ᱜᱩᱨᱞᱟᱹᱜ ᱠᱟᱱᱟ, ᱟᱹᱰᱤ ᱛᱮᱫ ᱜᱮ ᱢᱟᱸᱰᱨᱟᱜ ᱠᱟᱱᱟ, ᱡᱟᱦᱟᱸ ᱫᱚ ᱴᱨᱮᱱᱰᱤᱝ ᱨᱮ ᱢᱮᱱᱟᱜᱼᱟ᱾ ᱪᱮᱫ ᱠᱟᱛᱷᱟ? ᱡᱟᱦᱟᱸ ᱫᱚ ᱥᱟᱞᱠᱷᱟᱱ ᱢᱩᱨᱢᱩ ᱜᱚᱢᱠᱮ ᱵᱟᱝᱢᱟ ᱢᱤᱫ ᱞᱮᱠᱟ ᱚᱞ ᱪᱤᱠᱤ ᱵᱤᱨᱳᱫᱷᱤ ᱠᱟᱱᱟᱭ᱾ ᱡᱟᱦᱟᱸ ᱵᱚᱱ ᱧᱮᱞᱮᱫᱼᱟ ᱠᱤᱪᱷᱩ ᱫᱤᱱ ᱢᱟᱲᱟᱝ ᱠᱷᱚᱱ ᱥᱟᱱᱛᱟᱲ ᱯᱟᱨᱜᱟᱱᱟ ᱨᱮ ᱚᱞ ᱪᱤᱠᱤ ᱤᱫᱤ ᱠᱟᱛᱮ ᱟᱹᱰᱤ ᱜᱟᱱ ᱜᱮ ᱠᱚᱱᱴᱨᱳᱵᱷᱟᱨᱥᱤ ᱦᱩᱭᱩᱜ ᱠᱟᱱᱟ᱾ ᱢᱮᱱᱮᱫᱼᱟ ᱠᱚ ᱚᱞ ᱪᱤᱠᱤ ᱫᱚ ᱥᱟᱦᱟᱭ ᱦᱩᱭᱩᱜᱼᱟ, ᱫᱮᱵᱽᱱᱟᱜᱚᱨᱤ ᱟᱨ ᱨᱳᱢᱟᱱ ᱟᱯᱱᱟᱨ ᱦᱩᱭᱩᱜᱼᱟ, ᱪᱮᱫᱟᱜ ᱥᱮ ᱱᱚᱣᱟ ᱟᱞᱮ ᱵᱟᱞᱮ ᱠᱩᱥᱤᱭᱟᱜ ᱠᱟᱱᱟ᱾ ᱚᱱᱟ ᱯᱚᱨᱮ ᱯᱚᱨ ᱜᱮ ᱥᱳᱥᱟᱞ ᱢᱤᱰᱤᱭᱟ ᱨᱮ ᱚᱱᱠᱟᱱᱟᱜ ᱠᱟᱛᱷᱟ ᱦᱮᱡ ᱮᱱᱟ, ᱢᱮᱱᱫᱚ ᱥᱟᱶᱛᱟ ᱮᱵᱷᱮᱱ ᱦᱚᱸ ᱥᱴᱮᱴᱢᱮᱱᱴ ᱮ ᱦᱟᱛᱟᱣ ᱟᱠᱟᱫ ᱛᱟᱭᱟ, ᱡᱟᱦᱟᱸᱭ ᱫᱚ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱡᱤᱣᱮᱫ ᱵᱚᱸᱜᱟ ᱢᱟᱹᱱ ᱢᱟᱱᱚᱛᱟᱱ ᱥᱟᱞᱠᱷᱟᱱ ᱢᱩᱨᱢᱩ ᱜᱚᱢᱠᱮᱭᱟᱜ ᱥᱴᱮᱴᱢᱮᱱᱴ, ᱡᱟᱦᱟᱸ ᱨᱮᱭ ᱢᱮᱱᱮᱜᱼᱟ ᱡᱮ ᱵᱟᱝᱢᱟ ᱱᱤᱛᱚᱜ ᱟᱵᱚ ᱡᱩᱫᱤ ᱱᱚᱣᱟ ᱪᱤᱠᱤ ᱨᱮᱱᱟᱜ ᱞᱟᱹᱲᱦᱟᱹᱭ ᱨᱮᱵᱚᱱ ᱛᱟᱦᱮᱱᱟ, ᱪᱤᱠᱤ ᱨᱮᱱᱟᱜ ᱱᱮᱭᱟᱣ ᱨᱮᱵᱚᱱ ᱛᱟᱦᱮᱱᱟ, ᱛᱟᱦᱚᱞᱮ ᱟᱵᱚᱣᱟᱜ ᱵᱷᱟᱥᱟ ᱜᱩᱡᱩᱜᱼᱟ᱾ ᱛᱚ ᱱᱚᱣᱟ ᱤᱫᱤ ᱠᱟᱛᱮ ᱡᱟᱦᱟᱸ ᱥᱳᱥᱟᱞ ᱢᱤᱰᱤᱭᱟ ᱠᱷᱚᱱ ᱠᱟᱛᱷᱟ ᱨᱟᱠᱟᱵ ᱠᱟᱱ, ᱟᱹᱰᱤᱜᱟᱱ ᱜᱚᱢᱠᱮ ᱠᱚ ᱱᱚᱣᱟ ᱨᱮ ᱥᱴᱮᱴᱢᱮᱱᱴ ᱠᱚ ᱮᱢᱮᱜᱼᱟ᱾ ᱟᱨ ᱱᱤᱛᱚᱜ ᱵᱚᱱ ᱧᱮᱞᱮᱫ ᱥᱳᱥᱟᱞ ᱢᱤᱰᱤᱭᱟ ᱨᱮ ᱟᱭᱢᱟ ᱜᱟᱱ ᱱᱤᱭᱩᱡᱽ ᱪᱮᱱᱮᱞ ᱢᱮᱱᱟᱜᱼᱟ, ᱚᱱᱟ ᱦᱚᱸ ᱯᱚᱨ ᱯᱚᱨ ᱠᱚ ᱟᱲᱟᱜ ᱤᱫᱤᱭᱮᱫ ᱜᱮᱭᱟ, ᱮᱴᱟᱜ ᱮᱴᱟᱜ ᱦᱚᱲ ᱠᱚᱠᱚ ᱟᱹᱜᱩᱭᱮᱫ ᱠᱚᱣᱟ ᱤᱱᱴᱟᱨᱵᱷᱤᱭᱩ ᱨᱮ, ᱟᱨ ᱱᱚᱝᱠᱟ ᱠᱚ ᱨᱚᱲᱮᱫ ᱜᱮᱭᱟ᱾ ᱡᱟᱹᱱᱤᱡ ᱱᱩᱠᱩ ᱜᱚᱢᱠᱮ ᱠᱚᱦᱚᱸ ᱠᱚ ᱧᱮᱞ ᱟᱠᱟᱫ ᱜᱮᱭᱟ᱾ ᱟᱪᱪᱷᱟ ᱜᱚᱢᱠᱮ, ᱛᱚ ᱱᱚᱰᱮ ᱠᱟᱛᱷᱟᱧ ᱫᱚᱦᱚᱭᱟ, ᱛᱚ ᱯᱩᱭᱞᱩ ᱨᱮ ᱟᱵᱤᱱᱟᱜ ᱠᱟᱹᱴᱤᱡ ᱩᱯᱨᱩᱢ ᱵᱮᱱ ᱞᱟᱹᱭ ᱛᱟᱵᱮᱱᱟ᱾ ᱥᱟᱱᱟᱢ ᱫᱤᱥᱚᱢ ᱦᱚᱲ ᱠᱚ, ᱤᱧ ᱯᱟᱦᱴᱟ ᱠᱷᱚᱱ ᱦᱩᱞ ᱥᱮ ᱡᱚᱦᱟᱨ᱾ ᱤᱧᱟᱹᱜ ᱧᱩᱛᱩᱢ ᱫᱷᱚᱱᱮᱥᱣᱚᱨ ᱦᱟᱸᱥᱫᱟ, ᱟᱹᱫᱤᱵᱟᱹᱥᱤ ᱥᱮᱸᱜᱮᱞ ᱚᱵᱷᱤᱡᱟᱱ ᱥᱚᱝᱜᱚᱴᱷᱚᱱ ᱨᱮᱱ ᱥᱮᱸᱜᱮᱞ ᱯᱚᱱᱚᱛ ᱯᱟᱨᱜᱟᱱᱟ, ᱯᱚᱥᱪᱤᱢ ᱵᱟᱝᱞᱟ᱾ ᱦᱳᱭ, ᱛᱚ ᱜᱚᱢᱠᱮᱭᱟᱜ ᱩᱯᱨᱩᱢ ᱞᱟᱹᱭ ᱞᱟᱹᱜᱤᱫ ᱱᱚᱣᱟ ᱥᱟᱶᱛᱟ ᱮᱵᱷᱮᱱ ᱭᱩᱴᱩᱵᱽ ᱪᱮᱱᱮᱞ ᱯᱟᱦᱴᱟ ᱥᱮᱱ ᱠᱷᱚᱱ ᱟᱭᱢᱟ ᱜᱟᱱ ᱥᱟᱨᱦᱟᱣ ᱥᱟᱱᱟᱢ ᱠᱚᱜᱮ᱾ ᱛᱚ ᱜᱚᱢᱠᱮ, ᱠᱟᱛᱷᱟ ᱦᱩᱭᱩᱜ ᱠᱟᱱᱟ ᱱᱚᱣᱟ, ᱡᱟᱦᱟᱸ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱢᱟᱹᱱ ᱢᱟᱱᱚᱛᱟᱱ ᱥᱟᱞᱠᱷᱟᱱ ᱢᱩᱨᱢᱩ ᱜᱚᱢᱠᱮ ᱡᱟᱦᱟᱸ ᱠᱟᱛᱷᱟ ᱢᱤᱫᱴᱮᱡ ᱨᱚᱲᱮᱜᱼᱟ, ᱱᱤᱛᱚᱜ ᱫᱤᱥᱚᱢ ᱡᱟᱠ ᱨᱮ ᱦᱚᱲᱟᱜ ᱵᱨᱮᱱ ᱯᱩᱨᱟᱹ ᱥᱮᱸᱜᱮᱞ ᱦᱮᱰᱮᱡᱚᱜ ᱠᱟᱱ ᱞᱮᱠᱟ ᱵᱩᱡᱷᱟᱹᱜ ᱠᱟᱱᱟ ᱡᱮ ᱚᱞ ᱪᱤᱠᱤ ᱵᱤᱨᱳᱫᱷ ᱠᱷᱟᱹᱛᱤᱨ, ᱡᱟᱦᱟᱸ ᱫᱚ ᱟᱵᱚᱣᱟᱜ ᱯᱟᱹᱨᱥᱤ ᱨᱮᱱᱟᱜ ᱡᱟᱦᱟᱸ ᱢᱮᱫ ᱠᱟᱱᱟ, ᱡᱟᱦᱟᱸ ᱜᱩᱨᱩ ᱜᱚᱢᱠᱮᱭ ᱵᱮᱱᱟᱣ ᱞᱮᱜᱼᱟ, ᱚᱱᱟ ᱜᱩᱨᱩ ᱜᱚᱢᱠᱮᱭᱟᱜ ᱡᱟᱦᱟᱸ ᱢᱮᱫ ᱵᱮᱱᱟᱣ ᱢᱮᱫ ᱛᱮ ᱡᱚᱛᱚ ᱦᱚᱲ ᱵᱚᱱ ᱚᱞᱚᱜ ᱠᱟᱱ, ᱵᱟᱝᱢᱟ ᱵᱮᱝᱜᱚᱞ ᱨᱮᱦᱚᱸ ᱠᱚ ᱢᱮᱱᱮᱜᱼᱟ ᱯᱨᱟᱭᱢᱟᱨᱤ ᱠᱷᱚᱱ ᱵᱤᱥᱥᱚᱵᱤᱫᱽᱫᱟᱞᱚᱭ ᱦᱟᱹᱵᱤᱡ ᱥᱮ ᱚᱱᱠᱟ ᱥᱟᱱᱟᱢᱟᱜ ᱡᱟᱭᱜᱟ ᱨᱮᱜᱮ ᱚᱞᱚᱜ ᱠᱟᱱ ᱡᱟᱦᱟᱸ ᱫᱚ ᱪᱤᱠᱤ ᱢᱮᱱᱫᱚ ᱚᱞ ᱪᱤᱠᱤ, ᱱᱚᱣᱟ ᱤᱫᱤ ᱠᱟᱛᱮᱫ ᱥᱟᱱᱛᱟᱲ ᱯᱟᱨᱜᱟᱱᱟ ᱨᱮᱠᱚ ᱵᱤᱨᱳᱫᱮᱜᱼᱟ᱾ ᱢᱮᱱᱠᱷᱟᱱ ᱥᱟᱞᱠᱷᱟᱱ ᱢᱩᱨᱢᱩ ᱜᱚᱢᱠᱮᱭᱟᱜ ᱥᱴᱮᱴᱢᱮᱱᱴ ᱦᱚᱸ ᱱᱚᱣᱟ ᱦᱤᱡᱩᱜ ᱠᱟᱱ ᱛᱟᱭᱟ ᱡᱮ ᱵᱟᱝᱢᱟ ᱱᱤᱛᱚᱜ ᱫᱚ ᱪᱤᱠᱤ ᱨᱮᱱᱟᱜ ᱱᱮᱭᱟᱣ ᱪᱟᱵᱟᱜ ᱢᱟ, ᱪᱤᱠᱤ ᱨᱮᱱᱟᱜ ᱡᱟᱦᱟᱸ ᱞᱟᱹᱲᱦᱟᱹᱭ, ᱱᱚᱣᱟ ᱨᱮ ᱡᱩᱫᱤ ᱟᱵᱚ ᱡᱷᱟᱹᱞᱤ ᱡᱷᱟᱹᱞᱤ ᱵᱚᱱ ᱛᱟᱦᱮᱱᱟ, ᱢᱮᱱᱠᱷᱟᱱ ᱟᱵᱚᱣᱟᱜ ᱵᱷᱟᱥᱟ ᱜᱩᱡᱩᱜᱼᱟ᱾ ᱢᱮᱱᱠᱷᱟᱱ ᱱᱚᱣᱟ ᱪᱮᱛᱟᱱ ᱨᱮ ᱟᱹᱰᱤᱜᱟᱱ ᱱᱮᱛᱟ ᱠᱚ, ᱟᱹᱰᱤᱜᱟᱱ ᱥᱩᱥᱟᱹᱨᱤᱭᱟᱹ ᱠᱚ ᱱᱚᱝᱠᱟ ᱠᱟᱛᱷᱟ ᱠᱚ ᱨᱚᱲᱮᱜᱼᱟ, ᱥᱟᱶᱛᱮ ᱤᱭᱩᱴᱤᱭᱩᱵᱟᱨ ᱠᱚᱦᱚᱸ᱾ ᱱᱚᱣᱟ ᱵᱤᱥᱚᱭ ᱨᱮ ᱟᱵᱮᱱ ᱪᱮᱫ ᱞᱮᱠᱟᱱ ᱠᱟᱛᱷᱟ ᱵᱮᱱ ᱫᱚᱦᱚᱭᱟ? ᱥᱟᱹᱨᱤ ᱜᱮ ᱠᱤ ᱥᱟᱞᱠᱷᱟᱱ ᱢᱩᱨᱢᱩ ᱜᱚᱢᱠᱮ ᱫᱚ ᱪᱤᱠᱤ ᱵᱤᱨᱳᱫᱷᱤ ᱠᱟᱱᱟᱭ? ᱟᱯᱮ ᱥᱟᱱᱟᱢ ᱜᱮ ᱪᱤᱠᱤ ᱵᱤᱨᱳᱫᱷᱤ ᱠᱟᱱᱟ ᱯᱮ, ᱥᱮ ᱟᱯᱮ ᱥᱚᱥᱛᱟ ᱱᱮᱛᱟ ᱠᱟᱱᱟ ᱯᱮ ᱥᱟᱞᱠᱷᱟᱱ ᱢᱩᱨᱢᱩ ᱞᱮᱠᱟ, ᱡᱟᱦᱟᱸᱭ ᱫᱤᱥᱚᱢ ᱦᱚᱲ ᱠᱚᱠᱚ ᱢᱮᱱᱮᱫᱼᱟ ᱥᱩᱥᱟᱹᱨᱤᱭᱟᱹ ᱠᱚ? ᱫᱮᱠᱷᱚ, ᱱᱚᱣᱟ ᱡᱟᱦᱟᱸ ᱠᱟᱛᱷᱟ ᱦᱤᱡᱩᱜ ᱠᱟᱱᱟ, ᱱᱚᱣᱟ ᱫᱚ ᱟᱹᱰᱤ ᱜᱚᱢᱵᱷᱤᱨ ᱢᱟᱢᱞᱟ ᱠᱟᱱᱟ᱾ ᱡᱮᱭᱥᱮ, ᱡᱟᱦᱟᱸᱭ ᱱᱮᱛᱟ ᱠᱚ ᱞᱟᱹᱭ ᱠᱟᱱᱟ, ᱱᱩᱠᱩ ᱟᱠᱚ ᱜᱮ ᱢᱟᱲᱟᱝ ᱠᱚ ᱴᱷᱤᱠᱚᱜ ᱢᱟ᱾ ᱠᱟᱨᱚᱱ ᱡᱟᱦᱟᱸᱭ ᱜᱤᱫᱽᱨᱟᱹᱭ ᱡᱟᱱᱟᱢᱮᱭᱟ, ᱦᱟᱨᱟ ᱵᱩᱨᱩᱭᱮᱭᱟᱭ, ᱟᱯᱟᱛ ᱫᱚ ᱛᱤᱥ ᱦᱚᱸ ᱜᱤᱫᱽᱨᱟᱹ ᱫᱚ ᱵᱟᱭ ᱜᱚᱡᱮᱭᱟ᱾ ᱱᱚᱣᱟ ᱫᱚ ᱟᱵᱚ ᱵᱚᱱ ᱧᱮᱞ ᱟᱠᱟᱫᱼᱟ᱾ ᱚᱱᱠᱟᱜᱮ ᱡᱟᱦᱟᱸᱭ ᱵᱷᱟᱥᱟ ᱟᱱᱫᱳᱞᱚᱱ ᱠᱟᱛᱮ 8 ᱥᱤᱰᱩᱞ ᱦᱚᱪᱚ ᱠᱮᱜᱼᱟᱭ, ᱡᱟᱦᱟᱸᱭ ᱵᱷᱟᱥᱟ ᱠᱟᱨᱚᱱ ᱛᱮ ᱥᱤᱧ ᱧᱤᱫᱟᱹ ᱵᱤᱦᱟᱨ, ᱵᱟᱝᱜᱟᱞ, ᱩᱲᱤᱥᱥᱟ, ᱟᱥᱟᱢ, ᱡᱷᱟᱲᱠᱷᱚᱸᱰ ᱮ ᱫᱟᱬᱟ ᱠᱮᱜᱼᱟᱭ, ᱢᱤᱫᱴᱮᱱ ᱥᱟᱝᱥᱚᱫ ᱦᱩᱭ ᱠᱟᱛᱮ ᱚᱲᱟᱜ ᱫᱩᱣᱟᱹᱨ ᱵᱟᱹᱜᱤ ᱠᱟᱛᱮ ᱮᱠᱢᱟᱛᱨᱚ ᱵᱷᱟᱥᱟ ᱥᱮᱞᱮᱫ ᱞᱟᱹᱜᱤᱫ ᱫᱟᱜ ᱢᱟᱹᱲᱤ ᱡᱚᱢᱮ ᱚᱰᱚᱠ ᱮᱱᱟᱭ, ᱡᱟᱦᱟᱸᱭ ᱫᱚ ᱛᱤᱦᱤᱧ ᱡᱩᱫᱤ ᱩᱱᱤ ᱵᱤᱡᱮᱯᱤ ᱵᱟᱭ ᱵᱟᱹᱜᱤ ᱠᱮᱭᱟ, ᱥᱟᱞᱠᱷᱟᱱ ᱢᱩᱨᱢᱩ ᱵᱷᱟᱥᱟ ᱵᱟᱭ ᱟᱱᱫᱳᱞᱚᱱ ᱠᱮᱭᱟ, ᱛᱟᱦᱚᱞᱮ ᱛᱤᱦᱤᱧ ᱩᱱᱤ ᱥᱤᱮᱢ ᱮ ᱦᱩᱭ ᱠᱚᱜᱼᱟ, ᱨᱟᱥᱴᱨᱚᱯᱚᱛᱤ ᱦᱚᱪᱚᱭ ᱦᱩᱭ ᱠᱚᱜᱼᱟ, ᱱᱚᱝᱠᱟᱱᱤᱡ ᱢᱤᱫᱴᱮᱱ ᱦᱚᱲ᱾ ᱛᱚ ᱡᱟᱦᱟᱸᱭ ᱠᱚ ᱪᱟᱨᱪᱟᱭ ᱠᱟᱱᱟ, ᱱᱩᱠᱩ ᱫᱚ ᱟᱠᱚ ᱜᱮ ᱞᱳᱣᱟᱨ ᱠᱳᱣᱟᱞᱤᱴᱤ ᱨᱮᱱ ᱱᱮᱛᱟ ᱠᱟᱱᱟ ᱠᱚ᱾ ᱪᱮᱫ ᱥᱚᱢᱟᱡᱽ ᱨᱮᱠᱚ ᱡᱤᱛᱠᱟᱹᱨ ᱠᱟᱫᱟ, ᱫᱮᱠᱷᱟᱣ ᱢᱟᱠᱚ᱾ ᱡᱮᱭᱥᱮ ᱥᱟᱞᱠᱷᱟᱱ ᱢᱩᱨᱢᱩ ᱵᱷᱟᱥᱟᱭ ᱥᱮᱞᱮᱫ ᱟᱠᱟᱫᱼᱟ, ᱥᱤᱫᱩ ᱠᱟᱹᱱᱩ ᱰᱟᱠ ᱴᱤᱠᱤᱴᱮ ᱡᱤᱛᱠᱟᱹᱨ ᱟᱠᱟᱫᱼᱟᱭ, ᱯᱮᱥᱟ ᱠᱟᱹᱱᱩᱱᱮ ᱡᱤᱛᱠᱟᱹᱨ ᱟᱠᱟᱫᱼᱟᱭ, ᱟᱨᱦᱚᱸ ᱚᱱᱠᱟᱜᱮ ᱟᱹᱰᱤ ᱩᱛᱟᱹᱨ ᱱᱚᱜᱼᱚᱭ ᱯᱚᱧᱪᱟᱭᱮᱛ ᱨᱮ, ᱡᱷᱟᱲᱠᱷᱚᱸᱰ ᱨᱮ ᱯᱚᱧᱪᱟᱭᱮᱛ ᱢᱮᱢᱵᱟᱨ ᱠᱚ ᱡᱤᱛᱟᱹᱣ ᱠᱟᱱᱟ, ᱯᱚᱭᱥᱟ ᱟᱨ ᱯᱟᱣᱟᱨ ᱵᱟᱠᱚ ᱧᱟᱢᱮᱜᱼᱟ᱾ ᱱᱚᱣᱟ ᱠᱚ ᱵᱟᱠᱷᱨᱟ ᱵᱟᱠᱚ ᱨᱚᱲ ᱠᱟᱱᱟ᱾ ᱥᱟᱞᱠᱷᱟᱱ ᱢᱩᱨᱢᱩ ᱱᱚᱣᱟ ᱦᱟᱭ ᱠᱳᱨᱴ ᱨᱮ ᱠᱮᱥ ᱟᱠᱟᱫᱼᱟᱭ᱾ ᱢᱟᱱᱮ ᱪᱮᱫ ᱮᱢ ᱞᱟᱹᱭᱟ, ᱥᱚᱢᱟᱡᱽ ᱞᱟᱹᱜᱤᱫ ᱪᱮᱫ ᱵᱟᱭ ᱠᱟᱹᱢᱤ ᱟᱠᱟᱫᱼᱟᱭ? ᱛᱚᱵᱮ ᱚᱱᱮ ᱟᱵᱚ ᱡᱩᱫᱤ ᱤᱛᱤᱦᱟᱥ ᱱᱟᱜᱟᱢ ᱵᱚᱱ ᱧᱮᱞᱟ, ᱡᱮᱭᱥᱮ ᱜᱮᱞᱤᱞᱤᱭᱳ ᱢᱤᱫᱴᱟᱝ ᱫᱩᱨᱵᱤᱱᱮ ᱟᱵᱤᱥᱠᱟᱨ ᱠᱮᱫᱟ, ᱚᱱᱟ ᱟᱵᱤᱥᱠᱟᱨ ᱠᱟᱨᱚᱱ ᱛᱮ ᱥᱚᱢᱟᱡᱽ ᱦᱚᱲ ᱩᱱᱤ ᱡᱮᱞ ᱵᱚᱱᱫᱤ ᱠᱮᱫᱮᱭᱟᱠᱚ ᱟᱨ ᱚᱸᱰᱮ ᱠᱚ ᱜᱚᱡ ᱠᱮᱫᱮᱭᱟ᱾ ᱞᱮᱠᱤᱱ ᱚᱱᱟ ᱫᱩᱨᱵᱤᱱ ᱛᱮᱦᱮᱧ ᱵᱤᱥᱥᱚᱵᱟᱥᱤ, ᱯᱩᱨᱟᱹ ᱵᱤᱥᱥᱚ ᱨᱮᱱ ᱢᱟᱹᱱᱢᱤᱭᱟᱜ ᱩᱯᱚᱠᱟᱨ ᱨᱮ ᱞᱟᱜᱟᱜ ᱠᱟᱱᱟ᱾ ᱚᱱᱠᱟᱜᱮ ᱥᱟᱞᱠᱷᱟᱱ ᱢᱩᱨᱢᱩ ᱡᱟᱦᱟᱸᱭ ᱠᱟᱹᱢᱤ ᱟᱠᱟᱫᱼᱟ, ᱦᱟᱯᱮᱱ ᱫᱤᱱ ᱠᱚ ᱵᱩᱡᱷᱟᱹᱣ ᱫᱟᱲᱮᱭᱟᱜᱼᱟ ᱪᱮᱫ ᱮ ᱠᱟᱹᱢᱤ ᱟᱠᱟᱫᱼᱟ, ᱪᱮᱫ ᱮ ᱞᱟᱹᱭ ᱞᱟᱹᱜᱤᱫᱚᱜ ᱠᱟᱱᱟ, ᱟᱜᱮ ᱵᱟᱰᱟᱭ ᱛᱚ ᱞᱟᱜᱟᱜᱼᱟ᱾ ᱥᱟᱞᱠᱷᱟᱱ ᱢᱩᱨᱢᱩ ᱫᱚᱭ ᱞᱟᱹᱭᱮᱜᱼᱟ, ᱥᱟᱱᱛᱟᱞ ᱯᱚᱨᱜᱚᱱᱟ ᱨᱮ ᱱᱤᱛᱚᱜ ᱪᱤᱠᱤ ᱞᱟᱹᱭ ᱛᱮᱠᱚ ᱰᱤᱵᱮᱴᱚᱜ ᱠᱟᱱᱟ, ᱪᱤᱠᱤ ᱞᱟᱹᱭ ᱛᱮ ᱡᱩᱫᱤ ᱵᱚ ᱛᱟᱯᱟᱢᱟ, ᱛᱟᱦᱚᱞᱮ ᱠᱷᱟᱱ ᱫᱚ ᱵᱷᱟᱥᱟ, ᱟᱵᱚ ᱡᱟᱦᱟᱸ ᱡᱷᱟᱲᱠᱷᱚᱸᱰ ᱨᱮ ᱥᱟᱱᱛᱟᱞᱤ ᱨᱟᱡᱽ ᱵᱷᱟᱥᱟ, ᱱᱚᱣᱟ ᱢᱟᱢᱞᱟ ᱫᱟᱱᱟᱝᱚᱜᱼᱟ᱾ ᱢᱮᱱᱠᱷᱟᱱ ᱛᱮᱦᱮᱧ ᱡᱷᱟᱲᱠᱷᱚᱸᱰ ᱨᱮᱱ ᱢᱚᱱᱛᱨᱤ, ᱥᱤᱠᱠᱷᱟ ᱢᱚᱱᱛᱨᱤ, ᱩᱱᱤ ᱦᱚᱸ ᱚᱞᱪᱤᱠᱤ ᱵᱷᱟᱥᱟᱭ ᱞᱟᱹᱭ ᱠᱟᱱᱟ, ᱚᱱᱟ ᱫᱚ ᱵᱟᱠᱚ ᱵᱤᱨᱳᱫᱷ᱾ ᱟᱨᱮ, ᱵᱷᱟᱥᱟ ᱟᱨ ᱞᱤᱯᱤ ᱫᱚ ᱟᱞᱟᱜᱽ ᱡᱤᱱᱤᱥ ᱠᱟᱱᱟ᱾ ᱵᱷᱟᱥᱟ ᱫᱚ ᱥᱚᱨᱚᱜᱽ ᱠᱷᱚᱱ ᱦᱚᱸ ᱢᱟᱦᱟᱱ ᱜᱮᱭᱟ, ᱵᱤᱫᱽᱫᱟᱱ ᱠᱚ ᱞᱟᱹᱭ ᱟᱠᱟᱫᱼᱟ᱾ ᱵᱷᱟᱥᱟ ᱛᱮᱜᱮᱢ ᱦᱟᱨᱟ ᱵᱩᱨᱩᱜᱼᱟ᱾ ᱚᱱᱠᱟᱜᱮ ᱢᱤᱫᱴᱮᱱ ᱠᱟᱹᱦᱱᱤᱧ ᱞᱟᱹᱭᱮᱜᱼᱟ ᱡᱮ 22 ᱰᱤᱥᱮᱢᱵᱚᱨ 2003 ᱨᱮ ᱥᱟᱱᱛᱟᱞᱤ ᱵᱷᱟᱥᱟ ᱢᱳᱨᱪᱟ ᱟᱱᱫᱳᱞᱚᱱ ᱛᱮ 42ᱴᱤ ᱜᱚᱱᱚ ᱥᱚᱝᱜᱚᱴᱷᱚᱱᱟᱜ ᱜᱚᱲᱚ ᱛᱮ ᱥᱟᱞᱠᱷᱟᱱ ᱢᱩᱨᱢᱩᱣᱟᱜ ᱱᱮᱛᱨᱤᱛᱵ ᱨᱮ ᱵᱷᱟᱨᱚᱛ ᱨᱮᱭᱟᱜ ᱥᱚᱝᱵᱤᱫᱷᱟᱱ ᱨᱮᱱᱟᱜ 8 ᱥᱤᱰᱩᱞ ᱨᱮ ᱥᱟᱱᱛᱟᱞᱤ ᱵᱷᱟᱥᱟ ᱥᱮᱞᱮᱫ ᱮᱱᱟ᱾ ᱥᱟᱱᱛᱟᱞᱤ ᱟᱨ ᱵᱳᱰᱳ ᱵᱟᱨᱭᱟ ᱟᱹᱫᱤᱵᱟᱹᱥᱤ ᱵᱷᱟᱥᱟ ᱥᱮᱞᱮᱫ ᱮᱱᱟ᱾ ᱢᱮᱱᱠᱷᱟᱱ ᱵᱳᱰᱳ ᱠᱚᱫᱚ ᱱᱤᱛ ᱦᱟᱹᱵᱤᱡ ᱞᱤᱯᱤ ᱵᱟᱹᱱᱩᱜ ᱛᱟᱠᱚᱣᱟ, ᱦᱤᱱᱫᱤ ᱛᱮᱠᱚ ᱚᱞᱮᱜᱼᱟ ᱟᱨ ᱩᱱᱠᱩ ᱟᱥᱟᱢ ᱨᱮ ᱯᱩᱨᱟᱹ ᱮᱠᱫᱚᱢ ᱚᱱᱟ ᱵᱳᱰᱳ ᱜᱮ ᱚᱯᱷᱤᱥᱤᱭᱟᱞ ᱞᱮᱝᱜᱩᱭᱮᱡᱽ ᱠᱚ ᱵᱮᱱᱟᱣ ᱠᱮᱫᱟ᱾ ᱚᱱᱟᱛᱮ ᱚᱞ ᱯᱟᱲᱦᱟᱣ ᱠᱟᱛᱮ ᱥᱟᱦᱤᱛᱛᱚ ᱠᱚ ᱦᱟᱨᱟ ᱵᱩᱨᱩᱭ ᱫᱟᱠᱚ, ᱰᱮᱵᱷᱞᱚᱯ ᱠᱮᱫᱟ ᱠᱚ, ᱪᱟᱹᱠᱨᱤ ᱠᱟᱱᱟ ᱠᱚ, ᱨᱮᱰᱤᱭᱳ ᱴᱮᱞᱤᱵᱷᱤᱥᱚᱱ ᱨᱮ, ᱠᱷᱚᱵᱚᱨ ᱠᱟᱜᱚᱡᱽ ᱨᱮ, ᱡᱚᱛᱚ ᱜᱮ ᱵᱳᱰᱳ ᱵᱷᱟᱥᱟ ᱛᱮ ᱟᱠᱚᱣᱟᱜ ᱮᱞᱟᱠᱟ ᱨᱮᱠᱚ ᱰᱮᱵᱷᱞᱚᱯ ᱮᱱᱟ᱾ ᱦᱚᱲ 14 ᱞᱟᱠᱷ ᱢᱮᱱᱟᱜ ᱠᱚᱣᱟ, ᱢᱟᱱᱮ ᱯᱟᱸᱪ ᱨᱟᱡᱽ ᱨᱮ ᱟᱵᱚ ᱥᱟᱱᱛᱟᱲ ᱢᱮᱱᱟᱜ ᱵᱚᱱᱟ, ᱯᱟᱸᱪ ᱨᱟᱡᱽ ᱠᱚ ᱥᱟᱛ ᱨᱟᱡᱽ ᱨᱮ ᱟᱵᱚ ᱢᱮᱢᱮᱱ ᱦᱚᱲ ᱢᱮᱱᱟᱜ ᱵᱚᱱᱟ, ᱱᱮᱯᱟᱞ, ᱵᱟᱝᱞᱟᱫᱮᱥ, ᱮᱴᱟᱜ ᱫᱤᱥᱚᱢ ᱨᱮᱦᱚᱸ᱾ ᱢᱮᱱᱠᱷᱟᱱ ᱛᱤᱦᱤᱧ ᱦᱟᱹᱵᱤᱡ ᱱᱚᱜᱼᱚᱭ ᱡᱮ 22 ᱰᱤᱥᱮᱢᱵᱚᱨ ᱨᱮ ᱢᱤᱫ ᱫᱤᱱ ᱨᱮ ᱵᱟᱨᱭᱟ ᱵᱷᱟᱥᱟ ᱥᱮᱞᱮᱫ ᱮᱱᱟ, ᱟᱹᱫᱤᱵᱟᱹᱥᱤ ᱵᱷᱟᱥᱟ ᱥᱟᱱᱛᱟᱞᱤ, ᱵᱳᱰᱳ, ᱵᱳᱰᱳ ᱠᱚ ᱞᱟᱦᱟᱭᱮᱱᱟ, ᱟᱵᱚ ᱥᱟᱱᱛᱟᱞᱤ ᱪᱮᱫᱟᱜ ᱵᱟᱭ ᱞᱟᱦᱟᱣ ᱟᱠᱟᱱᱟ? ᱱᱚᱣᱟ ᱪᱮᱫᱟᱜ ᱵᱟᱠᱚ ᱨᱚᱲ ᱠᱟᱱᱟ? ᱪᱮᱫᱟᱜ ᱵᱟᱠᱚ ᱨᱚᱲ ᱠᱟᱱᱟ? ᱟᱨ ᱪᱮᱫᱟᱜ ᱵᱟᱝ ᱞᱟᱦᱟ ᱞᱮᱱᱟ? ᱚᱠᱚᱭ ᱚᱱᱟ ᱞᱟᱦᱟᱜ ᱢᱟ, ᱚᱱᱟ ᱞᱟᱹᱜᱤᱫ ᱚᱠᱚᱭ ᱠᱚ ᱠᱟᱹᱢᱤ ᱠᱟᱱᱟ? ᱥᱩᱱᱫᱚᱨ ᱢᱳᱦᱚᱱᱮ ᱫᱮᱠᱷᱟᱣ ᱢᱟ ᱡᱮ ᱡᱷᱟᱲᱠᱷᱚᱸᱰ ᱨᱮ ᱥᱟᱱᱛᱟᱲᱤ ᱨᱟᱡᱽ ᱵᱷᱟᱥᱟ ᱦᱩᱭᱩᱜ ᱞᱟᱹᱜᱤᱫ ᱛᱤᱱᱟᱹᱜ ᱮ ᱠᱟᱹᱢᱤ ᱠᱟᱱᱟ᱾ ᱟᱨ ᱱᱩᱭ SNB news ᱨᱮ ᱡᱟᱦᱟᱸᱭ ᱠᱚ ᱜᱚᱢᱠᱮᱭ ᱟᱹᱜᱩᱭᱮᱫ ᱠᱚᱣᱟᱭ, ᱱᱩᱭ ᱦᱚᱸ ᱛᱤᱱᱟᱹᱜ ᱜᱟᱱᱮ ᱠᱟᱹᱢᱤ ᱠᱟᱱᱟ, ᱛᱤᱱᱟᱹᱜ ᱠᱚ ᱠᱟᱹᱢᱤ ᱠᱟᱱᱟ, ᱚᱱᱠᱟᱭ ᱫᱮᱠᱷᱟᱣ ᱠᱚᱢᱟ, ᱥᱳᱥᱟᱞ ᱢᱤᱰᱤᱭᱟ ᱨᱮᱠᱚ ᱯᱳᱥᱴ ᱛᱟᱠᱚ ᱢᱟ ᱡᱮ ᱱᱚᱜᱼᱚᱭ ᱥᱟᱱᱛᱟᱞᱤ ᱨᱟᱡᱽ ᱵᱷᱟᱥᱟ ᱞᱟᱹᱜᱤᱫ ᱨᱮᱞ ᱞᱮ ᱟᱴᱚᱠ ᱠᱟᱱᱟ, ᱨᱳᱰ ᱞᱮ ᱡᱟᱢᱮᱜᱼᱟ ᱞᱮ, DM ᱞᱮ ᱜᱷᱮᱨᱟᱣᱮ ᱠᱟᱱᱟ ᱞᱮ, SP ᱞᱮ ᱜᱷᱮᱨᱟᱣᱮ ᱠᱟᱱᱟ ᱞᱮ, ᱟᱹᱰᱤ ᱠᱟᱡᱟᱠ ᱞᱮ ᱞᱟᱹᱲᱦᱟᱹᱭ ᱠᱟᱱᱟ᱾ ᱢᱤᱫᱴᱮᱱ ᱜᱟᱱ ᱰᱚᱠᱩᱢᱮᱱᱴ ᱵᱟᱹᱱᱩᱜᱼᱟ᱾ ᱠᱟᱨᱚᱱ ᱵᱷᱟᱥᱟ ᱟᱨ ᱞᱤᱯᱤ ᱫᱚ ᱟᱞᱟᱜᱽ ᱜᱮᱭᱟ᱾ ᱢᱤᱫᱴᱮᱡ ᱵᱷᱟᱥᱟ ᱫᱚ ᱡᱟᱦᱟᱸ ᱞᱤᱯᱤ ᱛᱮᱦᱚᱸ ᱚᱞ ᱠᱟᱛᱮᱢ ᱫᱟᱲᱮᱭᱟᱜᱼᱟ, ᱡᱤᱣᱮᱫ ᱛᱟᱦᱮᱱᱟ, ᱞᱮᱠᱤᱱ ᱵᱷᱟᱥᱟ ᱫᱚ ᱩᱱ ᱨᱮᱜᱮ ᱞᱤᱯᱤ ᱨᱮᱱᱟᱜ ᱢᱚᱨᱡᱟᱫᱟ ᱛᱟᱦᱮᱱᱟ ᱡᱩᱫᱤ ᱵᱷᱟᱥᱟ ᱛᱟᱦᱮᱱᱟ᱾ ᱟᱫᱚ 22 ᱰᱤᱥᱮᱢᱵᱚᱨ 2003 ᱨᱮ ᱵᱷᱟᱥᱟ ᱥᱮᱞᱮᱫ ᱮᱱᱟ᱾ ᱢᱚᱡᱟᱨ ᱵᱤᱥᱚᱭ ᱫᱚ ᱱᱚᱣᱟ ᱠᱟᱱᱟ, ᱯᱚᱥᱪᱤᱢ ᱵᱟᱝᱞᱟ ᱟᱥᱮᱠᱟ, ᱩᱲᱤᱥᱥᱟ ᱟᱥᱮᱠᱟ, ᱡᱷᱟᱲᱠᱷᱚᱸᱰ ᱟᱥᱮᱠᱟ, ᱟᱥᱟᱢ ᱟᱥᱮᱠᱟ, ᱱᱩᱠᱩ ᱟᱥᱮᱠᱟ ᱠᱚ ᱞᱟᱹᱭ ᱠᱮᱜᱼᱟ ᱡᱮ ᱥᱟᱞᱠᱷᱟᱱ ᱢᱩᱨᱢᱩ, ᱢᱤᱫᱴᱮᱱ ᱯᱮᱯᱟᱨ ᱨᱮ ᱚᱰᱚᱠ ᱮᱱᱟ ᱡᱮ ᱥᱟᱞᱠᱷᱟᱱ ᱢᱩᱨᱢᱩ ᱫᱚ ᱥᱟᱱᱛᱟᱞᱤ ᱵᱷᱟᱥᱟᱭ ᱥᱮᱞᱮᱫ ᱦᱚᱪᱚ ᱟᱠᱟᱫᱼᱟ᱾ ᱛᱟᱦᱚᱞᱮ ᱟᱵᱚ ᱫᱚ ᱚᱞᱪᱤᱠᱤ ᱫᱚ ᱵᱟᱭ ᱥᱮᱞᱮᱫ ᱦᱚᱪᱚ ᱟᱠᱟᱫᱟᱭ, ᱟᱵᱚ ᱫᱚ ᱚᱞᱪᱤᱠᱤ ᱵᱚ ᱥᱮᱞᱮᱫ ᱦᱚᱪᱚᱭᱟ᱾ ᱟᱫᱚ ᱠᱷᱟᱱ ᱱᱩᱠᱩ ᱫᱚ ᱢᱤᱫᱴᱟᱝ ᱱᱟᱥᱮᱠᱟ ᱠᱚ ᱵᱮᱱᱟᱣ ᱠᱟᱫᱟ, National Adivasi Socio Educational and Cultural Association, ᱱᱟᱥᱮᱠᱟ ᱠᱚ ᱵᱮᱱᱟᱣ ᱠᱮᱜᱼᱟ᱾ ᱟᱫᱚ ᱱᱟᱥᱮᱠᱟ ᱠᱚ ᱵᱮᱱᱟᱣ ᱠᱮᱫ ᱠᱷᱟᱱ ᱚᱱᱟ ᱱᱟᱥᱮᱠᱟ ᱠᱷᱚᱱ ᱠᱚ ᱞᱟᱹᱭ ᱠᱮᱜᱼᱟ, ᱟᱵᱚ ᱫᱚ ᱚᱞᱪᱤᱠᱤ ᱵᱚ ᱥᱮᱞᱮᱫ ᱦᱚᱪᱚᱭᱟ, ᱥᱟᱞᱠᱷᱟᱱ ᱢᱩᱨᱢᱩ ᱵᱷᱟᱥᱟᱭ ᱥᱮᱞᱮᱫ ᱦᱚᱪᱚ ᱠᱟᱫᱟ᱾ ᱟᱫᱚ ᱚᱱᱟ ᱯᱮᱯᱟᱨ ᱧᱮᱞ ᱠᱟᱛᱮ ᱥᱟᱞᱠᱷᱟᱱ ᱢᱩᱨᱢᱩᱭ ᱟᱥᱪᱚᱨᱡᱚᱭᱮᱱᱟ᱾ ᱢᱮᱱᱫᱟ, "ᱟᱨᱮ, ᱱᱩᱠᱩ ᱫᱚ ᱚᱠᱟ ᱞᱮᱠᱟᱱ ᱦᱚᱲ? ᱯᱚᱨᱤᱠᱠᱷᱟ ᱨᱮ ᱯᱟᱥ ᱠᱟᱛᱮ ᱥᱟᱨᱴᱤᱯᱷᱤᱠᱮᱴ ᱮᱢᱟᱫ ᱵᱚᱱᱟ, ᱟᱨᱦᱚᱸ ᱠᱚ ᱞᱟᱹᱭᱫᱟ ᱡᱮ ᱟᱨᱚ ᱫᱚᱦᱲᱟ ᱵᱟᱭ ᱯᱟᱥ ᱟᱠᱟᱫ ᱵᱚᱱᱟ, ᱱᱚᱣᱟ ᱫᱚ ᱪᱮᱫ ᱞᱮᱠᱟ?" ᱟᱫᱚ ᱩᱱᱤ ᱯᱮᱯᱟᱨ ᱨᱮ ᱥᱟᱞᱠᱷᱟᱱ ᱢᱩᱨᱢᱩ ᱢᱤᱰᱤᱭᱟ ᱦᱚᱦᱚ ᱠᱟᱛᱮ ᱨᱮ ᱚᱞ, ᱢᱟᱱᱮ, ᱢᱤᱰᱤᱭᱟ ᱯᱨᱮᱥ ᱠᱚᱱᱯᱷᱟᱨᱮᱱᱥ ᱨᱮ ᱠᱚᱨᱟᱣ ᱠᱮᱫ ᱨᱮ ᱞᱟᱹᱭᱟᱫ ᱠᱚᱣᱟᱭ ᱡᱮ ᱵᱷᱟᱥᱟ ᱫᱚ ᱥᱟᱞᱠᱷᱟᱱ ᱢᱩᱨᱢᱩ ᱥᱚᱝᱵᱤᱫᱷᱟᱱᱟᱜ 8 ᱥᱤᱰᱩᱞ ᱨᱮ ᱥᱮᱞᱮᱫ ᱦᱚᱪᱚ ᱠᱮᱫᱟᱭ᱾ ᱟᱯᱮ ᱞᱟᱹᱭ ᱯᱮ, ᱪᱤᱠᱤ ᱫᱚ ᱚᱠᱟ ᱥᱤᱰᱩᱞᱤᱝ ᱨᱮ ᱥᱮᱞᱮᱫᱚᱜᱼᱟ? ᱟᱫᱚ ᱠᱷᱟᱱ ᱩᱱᱠᱩ ᱟᱥᱮᱠᱟ ᱨᱮᱱ ᱱᱮᱛᱟ ᱠᱚ ᱡᱮᱛᱮ ᱮᱠᱫᱚᱢ ᱩᱠᱤᱞ ᱠᱚ ᱥᱟᱵ ᱠᱮᱫ ᱠᱚᱣᱟ, ᱥᱚᱝᱵᱤᱫᱷᱟᱱ ᱠᱚ ᱟᱹᱜᱩ ᱠᱮᱫᱟ, ᱩᱠᱤᱞ ᱠᱚ ᱯᱩᱨᱟᱹ ᱥᱚᱝᱵᱤᱫᱷᱟᱱ ᱜᱷᱟᱱᱴᱟ ᱠᱟᱛᱮ ᱠᱚ ᱧᱮᱞᱮᱜᱼᱟ, ᱪᱤᱠᱤ ᱥᱮᱞᱮᱫ ᱨᱮᱱᱟᱜ ᱢᱟ ᱠᱳᱱᱳ ᱫᱷᱟᱨᱟ ᱨᱮᱜᱮ ᱚᱞ ᱵᱟᱹᱱᱩᱜᱼᱟ᱾ ᱢᱟᱱᱮ ᱵᱷᱟᱥᱟ ᱜᱟᱱ ᱮᱱᱟ, ᱢᱟᱱᱮ ᱚᱴᱳᱢᱮᱴᱤᱠ ᱪᱤᱠᱤ ᱜᱟᱱ ᱮᱱᱟ᱾ ᱟᱫᱚ ᱚᱱᱮ ᱚᱱᱟ ᱴᱤᱢ ᱨᱮᱱ ᱠᱟᱱᱟᱭ ᱱᱩᱭ ᱥᱩᱱᱫᱚᱨ ᱢᱳᱦᱚᱱ᱾ ᱟᱨ ᱚᱱᱮ ᱪᱤᱠᱤ ᱥᱮᱞᱮᱫ ᱦᱚᱪᱚᱭᱟᱵᱚ ᱱᱟᱥᱮᱠᱟ ᱵᱟᱞᱟ, ᱚᱱᱟ ᱴᱤᱢ ᱨᱮᱱ ᱠᱟᱱᱟ ᱠᱚ ᱱᱩᱜᱼᱩ ᱱᱩᱠᱩ SNB news ᱵᱟᱞᱟ᱾ ᱟᱫᱚ ᱱᱩᱠᱩ ᱫᱚ ᱪᱮᱫ ᱠᱚ ᱵᱩᱡᱷᱟᱹᱣᱟ? ᱵᱷᱟᱥᱟ ᱨᱮᱱᱟᱜ ᱫᱩᱞᱟᱹᱲ ᱢᱮᱱᱟᱜᱼᱟ? ᱥᱟᱞᱠᱷᱟᱱ ᱢᱩᱨᱢᱩ ᱫᱟᱜ ᱢᱟᱹᱲᱤ ᱡᱚᱢ ᱞᱟᱹᱜᱤᱫ ᱚᱰᱚᱠ ᱮᱱᱟᱭ, ᱵᱤᱦᱟᱨ, ᱵᱟᱝᱜᱟᱞ, ᱩᱲᱤᱥᱥᱟ, ᱟᱥᱟᱢ ᱡᱚᱛᱚ ᱜᱚᱴᱟᱭ ᱫᱟᱬᱟ ᱠᱮᱜᱼᱟᱭ, ᱨᱮᱞ ᱨᱳᱰ ᱪᱟᱠᱟ ᱡᱟᱢ ᱟᱹᱰᱤ ᱠᱤᱪᱷᱩ, ᱵᱤᱡᱮᱯᱤ ᱨᱮᱱ ᱮᱢᱯᱤ ᱦᱩᱭ ᱠᱟᱛᱮ ᱵᱤᱡᱮᱯᱤᱭᱟᱜ ᱵᱷᱟᱨᱚᱛ ᱥᱚᱨᱠᱟᱨ ᱨᱮ ᱨᱮᱞ ᱟᱴᱚᱠ ᱠᱟᱛᱮ ᱵᱷᱟᱨᱚᱛ ᱥᱚᱨᱠᱟᱨᱟᱜ ᱠᱷᱚᱛᱤ ᱟᱠᱟᱫᱼᱟᱭ, ᱡᱟᱦᱟᱸ ᱞᱮᱠᱟᱛᱮ ᱵᱷᱟᱥᱟ ᱥᱮᱞᱮᱫ ᱮᱱᱟ᱾ ᱱᱤᱛᱚᱜ ᱱᱚᱣᱟ ᱵᱷᱟᱥᱟ ᱡᱚᱵ ᱛᱚᱠ ᱡᱷᱟᱲᱠᱷᱚᱸᱰ ᱨᱮ ᱨᱟᱡᱽ ᱵᱷᱟᱥᱟ ᱵᱟᱭ ᱵᱮᱱᱟᱜᱼᱟ, ᱛᱚᱵ ᱛᱚᱠ ᱟᱵᱚ ᱟᱹᱫᱤᱵᱟᱹᱥᱤ ᱥᱟᱱᱛᱟᱲ ᱠᱚ ᱵᱷᱟᱥᱟ ᱞᱮᱠᱟᱛᱮ ᱵᱤᱠᱟᱥ ᱵᱟᱭ ᱦᱩᱭᱩᱜᱼᱟ᱾ ᱯᱚᱥᱪᱤᱢ ᱵᱟᱝᱞᱟ ᱨᱮ ᱢᱮᱱᱟᱜᱼᱟ, ᱟᱯᱮ ᱡᱷᱟᱲᱠᱷᱚᱸᱰ ᱨᱮ ᱵᱮᱱᱟᱣ ᱯᱮ, ᱛᱚᱵᱮ ᱛᱚ ᱚᱸᱰᱮ ᱫᱤᱛᱤᱭᱚ ᱨᱟᱡᱽ ᱵᱷᱟᱥᱟ ᱨᱮᱱᱟᱜ ᱫᱟᱲᱮᱧ ᱮᱢᱟ ᱯᱮᱭᱟ᱾ ᱟᱨ ᱡᱟᱦᱟᱸᱭ ᱠᱚ ᱞᱟᱹᱭ ᱠᱟᱱᱟ ᱚᱞᱪᱤᱠᱤ, ᱚᱞᱪᱤᱠᱤ ᱟᱹᱰᱤ ᱩᱛᱟᱹᱨ ᱠᱚ ᱞᱟᱹᱭ, ᱯᱚᱥᱪᱤᱢ ᱵᱟᱝᱞᱟ ᱨᱮᱦᱚᱸ ᱢᱤᱫᱴᱮᱱ ᱥᱟᱱᱛᱟᱞᱤ ᱢᱤᱰᱤᱭᱟᱢ ᱪᱟᱞᱟᱜ ᱠᱟᱱᱟ, ᱢᱮᱱᱠᱷᱟᱱ ᱟᱞᱟᱜᱽ ᱵᱳᱨᱰ ᱵᱟᱹᱱᱩᱜᱼᱟ᱾ ᱯᱚᱥᱪᱤᱢ ᱵᱚᱝᱜᱚ ᱵᱤᱫᱷᱟᱱ ᱥᱚᱵᱷᱟ ᱨᱮ ᱥᱤᱠᱠᱷᱟ ᱠᱟᱛᱮ 1 ᱴᱟᱠᱟ ᱦᱚᱸ ᱵᱟᱡᱮᱴ ᱵᱟᱹᱱᱩᱜᱼᱟ᱾ ᱢᱟᱱᱮ ᱯᱚᱥᱪᱤᱢ ᱵᱚᱝᱜᱚ ᱢᱚᱫᱽᱫᱷᱚ ᱥᱤᱠᱠᱷᱟ ᱟᱱᱰᱟᱨ ᱨᱮ ᱪᱟᱞᱟᱜ ᱠᱟᱱ ᱛᱟᱢᱟ, ᱜᱚᱨᱚᱵᱽ ᱨᱮᱱᱟᱜ ᱫᱚ ᱪᱮᱫ ᱦᱚᱸ ᱵᱟᱹᱱᱩᱜᱼᱟ᱾ ᱥᱚᱵ ᱵᱟᱝᱞᱟ ᱵᱳᱭ ᱠᱚ, ᱚᱱᱟ ᱠᱚ ᱥᱟᱱᱛᱟᱞᱤ ᱛᱮ ᱢᱟᱥᱴᱟᱨ ᱠᱚᱠᱚ ᱚᱱᱩᱵᱟᱫ ᱮᱫᱟ ᱟᱨ ᱠᱚ ᱯᱟᱲᱦᱟᱣᱮᱫ ᱠᱚᱣᱟ ᱠᱚ᱾ ᱢᱟᱥᱮ ᱪᱮᱫ ᱞᱮᱠᱟ ᱵᱟᱝᱞᱟᱣᱟᱜ ᱪᱮᱫ ᱞᱮᱠᱟ ᱥᱤᱠᱠᱷᱟ ᱵᱮᱵᱚᱥᱛᱷᱟ ᱞᱟᱦᱟᱣ ᱠᱟᱱᱟ, ᱥᱟᱡᱮᱥᱚᱱ ᱯᱷᱟᱡᱮᱥᱚᱱ ᱥᱚᱨᱠᱟᱨ ᱠᱚ ᱡᱚᱛᱚ ᱪᱷᱟᱯᱟᱜ ᱠᱟᱱᱟ, ᱴᱮᱥᱴ ᱯᱮᱯᱟᱨ ᱠᱚ ᱡᱚᱛᱚ ᱠᱤᱪᱷᱩ ᱟᱵᱚᱣᱟᱜ ᱥᱟᱱᱛᱟᱞᱤ ᱛᱮ ᱢᱮᱱᱟᱜᱼᱟ? ᱢᱟᱥᱮ ᱫᱮᱠᱷᱟᱣ ᱯᱮ, ᱚᱠᱟ ᱨᱟᱡᱽᱡᱚ ᱨᱮ ᱢᱮᱱᱟᱜᱼᱟ? ᱢᱤᱫ ᱫᱤᱱ ᱨᱮ ᱟᱥᱟᱢ ᱵᱷᱟᱥᱟ ᱥᱮᱞᱮᱫ ᱮᱱᱟ, ᱟᱥᱟᱢ ᱨᱮᱱᱟᱜ ᱵᱳᱰᱳ ᱟᱨ ᱥᱟᱱᱛᱟᱞᱤ, ᱥᱟᱱᱛᱟᱞᱤ ᱫᱚ ᱛᱟᱭᱚᱢ ᱨᱮ, ᱩᱱᱠᱩ ᱠᱚ ᱞᱟᱦᱟᱭᱮᱱᱟ᱾ ᱟᱫᱚ ᱱᱤᱛᱚᱜ ᱡᱷᱟᱲᱠᱷᱚᱸᱰ ᱨᱮ ᱥᱟᱞᱠᱷᱟᱱ ᱢᱩᱨᱢᱩᱭ ᱞᱟᱹᱭ ᱠᱟᱱᱟ ᱨᱟᱡᱽ ᱵᱷᱟᱥᱟ ᱵᱮᱱᱟᱜ ᱢᱟ, ᱵᱷᱟᱥᱟ ᱜᱮ ᱢᱟᱨᱟᱝᱟ᱾ ᱞᱤᱯᱤ ᱫᱚ ᱱᱤᱛ ᱫᱚᱠᱚ ᱡᱟᱦᱟᱸᱭ ᱡᱟᱦᱟᱸ ᱛᱮ ᱚᱞ ᱮᱫᱟ, ᱚᱞ ᱦᱟᱛᱟᱲ ᱦᱚᱪᱚᱭ᱾ ᱦᱟᱛᱟᱲ ᱢᱟᱱᱮ ᱯᱮ ᱵᱩᱡᱷᱟᱹᱣᱟ? ᱜᱚᱢᱠᱮ ᱠᱚ, ᱦᱟᱛᱟᱲ ᱢᱟᱱᱮ ᱯᱮ ᱵᱩᱡᱷᱟᱹᱣᱟ? ᱚᱞ ᱦᱟᱛᱟᱲ ᱢᱮ᱾ ᱛᱟᱨ ᱢᱟᱱᱮ ᱯᱟᱨᱢᱟᱱᱮᱱᱴ ᱫᱚ ᱦᱟᱸᱜ ᱵᱟᱝ ᱜᱮ, ᱠᱟᱨᱚᱱ ᱟᱢ ᱱᱚᱣᱟ ᱛᱟᱯᱟᱢ ᱨᱮ ᱡᱩᱫᱤ ᱦᱟᱸᱰᱮ ᱟᱥᱚᱞ ᱡᱳᱲᱮᱢ ᱯᱩᱪᱩᱡᱚᱜᱼᱟ, ᱡᱮᱭᱥᱮ ᱟᱵᱚ ᱫᱚ ᱱᱤᱛᱚᱜ ᱫᱷᱚᱨᱚᱢ ᱧᱩᱛᱩᱢ ᱛᱮ ᱫᱤᱠᱩ ᱫᱚ ᱦᱟᱱᱮ ᱢᱚᱱᱫᱤᱨ ᱠᱚ ᱵᱮᱱᱟᱣ ᱡᱚᱱᱟᱜ ᱠᱟᱱᱟ, ᱢᱚᱱᱫᱤᱨ ᱠᱚ ᱵᱮᱱᱟᱣ ᱡᱚᱱᱟᱜ ᱠᱟᱱᱟ᱾ ᱛᱮᱦᱮᱧ ᱱᱩᱭ ᱵᱤᱡᱮᱯᱤ ᱥᱚᱨᱠᱟᱨ ᱦᱮᱡ ᱠᱟᱛᱮ ᱢᱚᱱᱫᱤᱨᱮ ᱵᱮᱱᱟᱣ ᱠᱟᱜᱼᱟ, ᱢᱚᱥᱡᱤᱫ ᱨᱟᱹᱯᱩᱫ ᱠᱟᱛᱮ ᱢᱚᱱᱫᱤᱨ, ᱢᱟᱱᱮ ᱟᱠᱚᱣᱟᱜ ᱵᱚᱸᱜᱟ ᱵᱩᱨᱩ ᱛᱷᱟᱱ ᱠᱚ ᱦᱟᱨᱟ ᱵᱩᱨᱩᱭᱮᱫᱟ᱾ ᱟᱨ ᱢᱩᱥᱚᱞᱢᱟᱱ ᱠᱚᱦᱚᱸ ᱟᱠᱚᱣᱟᱜ ᱢᱚᱥᱡᱤᱫ ᱠᱚ ᱵᱮᱱᱟᱣ ᱡᱚᱱᱟᱜ ᱠᱟᱱᱟ, ᱠᱷᱨᱤᱥᱪᱟᱱ ᱠᱚᱦᱚᱸ ᱪᱟᱨᱪ ᱠᱚ ᱵᱮᱱᱟᱣ ᱡᱚᱱᱟᱜ ᱠᱟᱱᱟ᱾ ᱟᱨ ᱟᱵᱚ ᱫᱚ ᱱᱤᱛ ᱦᱚᱸ ᱟᱵᱚ ᱵᱚᱠᱟ ᱟᱹᱫᱤᱵᱟᱹᱥᱤ ᱥᱟᱱᱛᱟᱲ ᱡᱟᱹᱛ ᱠᱚ, ᱟᱹᱫᱤᱵᱟᱹᱥᱤ ᱠᱚ ᱫᱷᱚᱨᱚᱢ ᱧᱩᱛᱩᱢ ᱦᱚᱛᱮᱡ ᱛᱮᱵᱚ ᱛᱟᱯᱟᱢ ᱠᱟᱱᱟ᱾ ᱟᱨ ᱡᱟᱦᱟᱸ ᱜᱮ ᱧᱩᱛᱩᱢ ᱦᱩᱭᱮᱱ, ᱫᱷᱚᱨᱚᱢ ᱦᱩᱭ ᱦᱚᱪᱚ, ᱥᱟᱞᱠᱷᱟᱱ ᱢᱩᱨᱢᱩ ᱱᱚᱣᱟᱭ ᱠᱷᱚᱡᱚᱜ ᱠᱟᱱᱟ᱾ ᱟᱫᱚ ᱥᱟᱨᱱᱟ ᱵᱟᱞᱟ ᱠᱚ ᱞᱟᱹᱭᱫᱟ ᱥᱟᱞᱠᱷᱟᱱ ᱢᱩᱨᱢᱩ ᱫᱚ ᱥᱟᱹᱨᱤ ᱵᱤᱨᱳᱫᱷ ᱮᱫᱟ, ᱥᱟᱹᱨᱤ ᱵᱟᱞᱟ ᱠᱚ ᱢᱮᱱᱫᱟ ᱥᱟᱞᱠᱷᱟᱱ ᱢᱩᱨᱢᱩ ᱦᱟᱱᱟᱭ ᱵᱤᱨᱳᱫᱷ ᱮᱫᱟ᱾ ᱞᱮᱠᱤᱱ ᱥᱟᱞᱠᱷᱟᱱ ᱢᱩᱨᱢᱩ ᱫᱚ ᱢᱮᱱᱫᱟ A to Z ᱡᱟᱦᱟᱸ ᱜᱮ ᱟᱹᱫᱤᱵᱟᱹᱥᱤ ᱡᱟᱦᱮᱨ ᱵᱚᱸᱜᱟ ᱦᱚᱲᱟᱜ ᱫᱷᱚᱨᱚᱢ ᱦᱩᱭᱩᱜ ᱢᱟ, ᱱᱚᱣᱟᱭ ᱠᱷᱚᱡᱚᱜ ᱠᱟᱱᱟ᱾ ᱚᱱᱠᱟ ᱜᱮ ᱞᱤᱯᱤ, ᱟᱫᱚ ᱚᱱᱮ ᱢᱟᱱᱮ ᱟᱹᱰᱤ ᱩᱛᱟᱹᱨ ᱞᱤᱯᱤ ᱟᱨ ᱵᱷᱟᱥᱟ ᱨᱮᱱᱟᱜ ᱯᱷᱟᱨᱟᱠ ᱪᱮᱫ, ᱱᱚᱣᱟ ᱜᱮ ᱵᱟᱠᱚ ᱵᱟᱲᱟᱭᱟ᱾ ᱥᱚᱝᱵᱤᱫᱷᱟᱱ ᱨᱮᱫᱚ ᱵᱷᱟᱥᱟ ᱥᱮᱞᱮᱫᱚᱜᱼᱟ᱾ ᱵᱷᱟᱥᱟ ᱫᱚ ᱡᱟᱦᱟᱸ ᱞᱤᱯᱤ ᱛᱮᱢ ᱚᱞᱟ, ᱚᱞ ᱢᱮ, ᱢᱮᱱᱠᱷᱟᱱ ᱥᱟᱱᱛᱟᱲᱤ ᱞᱟᱹᱜᱤᱫ ᱛᱮᱫᱚ ᱚᱞᱪᱤᱠᱤ ᱜᱮ ᱵᱷᱟᱞᱮᱭᱟ ᱟᱨ ᱱᱚᱣᱟ ᱜᱮ ᱦᱩᱭᱩᱜᱼᱟ᱾ ᱞᱮᱠᱤᱱ ᱱᱚᱣᱟ ᱛᱮᱜᱮ ᱯᱩᱥᱴᱟᱹᱣ ᱚᱞᱚᱜᱼᱟ, ᱮᱴᱟᱜ ᱞᱤᱯᱤ ᱛᱮᱫᱚ ᱯᱩᱥᱴᱟᱹᱣ ᱫᱚ ᱚᱞᱚᱜ ᱵᱟᱭ ᱜᱟᱱᱚᱜᱼᱟ᱾ ᱢᱮᱱᱠᱷᱟᱱ ᱩᱭᱦᱟᱹᱨ ᱨᱮᱱᱟᱜ ᱱᱚᱣᱟ ᱠᱟᱛᱷᱟ ᱠᱟᱱᱟ, ᱡᱮᱭᱥᱮ ᱤᱝᱨᱮᱡᱤ ᱛᱮ ᱡᱟᱦᱟᱸ ᱠᱚ ᱚᱞᱮᱫᱼᱟ ᱠᱚ ᱵᱤᱲᱤ, ᱵᱟᱝᱞᱟ ᱛᱮᱠᱚ ᱚᱞ ᱮᱫᱟ ᱵᱚᱨᱚᱥᱤ ᱲᱚᱭᱨᱚᱥᱤ, ᱵᱤᱲᱤ᱾ ᱠᱤᱱᱛᱩ ᱤᱝᱨᱮᱡᱤ ᱛᱮ ᱡᱚᱠᱷᱚᱱ ᱚᱱᱟ ᱨᱳᱢᱟᱱ ᱛᱮᱠᱚ ᱚᱞ ᱮᱫᱟ, ᱪᱮᱫ ᱠᱚ ᱚᱞ ᱮᱫᱟ? ᱵᱤᱨᱤ, BIRI᱾ ᱢᱮᱱᱠᱷᱟᱱ ᱱᱚᱣᱟ ᱵᱟᱝᱜᱟᱞᱤ ᱱᱚᱣᱟ ᱪᱮᱛᱟᱱ ᱨᱮ ᱵᱟᱠᱚ ᱵᱤᱨᱳᱫᱷ ᱮᱫᱟ᱾ ᱵᱤᱲᱤ ᱟᱨ ᱵᱤᱨᱤ, ᱢᱟᱱᱮ ᱤᱝᱨᱮᱡᱤ ᱛᱮᱫᱚ ᱢᱤᱫ ᱜᱮ ᱚᱞᱚᱜ ᱠᱟᱱᱟ, ᱠᱤᱱᱛᱩ ᱚᱱᱟ ᱦᱚᱸ ᱩᱱᱠᱩ ᱠᱚ ᱮᱠᱥᱮᱯᱴ ᱮᱫᱟ᱾ ᱛᱮᱦᱮᱧ ᱡᱟᱦᱟᱸ ᱤᱝᱨᱮᱡᱤ ᱵᱷᱟᱥᱟ ᱢᱮᱱᱟᱜᱼᱟ, ᱤᱝᱨᱮᱡᱤ ᱵᱷᱟᱥᱟ, ᱱᱚᱣᱟ ᱞᱟᱹᱜᱤᱫ ᱟᱞᱟᱜᱽ ᱞᱤᱯᱤ ᱵᱟᱹᱱᱩᱜᱼᱟ, ᱞᱮᱠᱤᱱ ᱯᱩᱨᱟᱹ ᱣᱟᱨᱞᱰ ᱨᱮ ᱯᱚᱯᱩᱞᱟᱨ ᱠᱟᱱᱟ᱾ ᱚᱠᱚᱭ ᱚᱥᱤᱠᱟᱹᱨ ᱫᱟᱲᱮᱭᱟᱜᱼᱟᱭ? ᱛᱟᱦᱚᱞᱮ ᱟᱵᱚ ᱫᱚ ᱞᱤᱯᱤ ᱟᱨ ᱵᱷᱟᱥᱟ ᱟᱨ ᱦᱟᱱᱟ ᱞᱤᱯᱤ ᱟᱨ ᱱᱚᱣᱟ ᱞᱤᱯᱤ, ᱱᱚᱣᱟ ᱨᱮᱜᱮ ᱡᱟᱹᱞᱤ ᱛᱷᱟᱹᱞᱤᱢ ᱛᱟᱦᱮᱱᱟ ᱟᱨ ᱵᱷᱟᱥᱟ ᱰᱮᱵᱷᱞᱚᱯ ᱵᱟᱭ ᱦᱩᱭᱩᱜᱼᱟ᱾ ᱟᱫᱚ ᱱᱚᱣᱟ ᱠᱟᱛᱷᱟ ᱵᱟᱠᱚ ᱵᱤᱪᱟᱹᱨ ᱫᱟᱲᱮᱭᱟᱜ ᱠᱟᱱᱟ᱾ ᱪᱮᱠᱟ ᱛᱮᱠᱚ ᱵᱤᱪᱟᱹᱨᱟ? ᱱᱩᱠᱩ ᱫᱚ ᱵᱷᱟᱥᱟ ᱜᱮ ᱢᱟᱨᱟᱝᱟ, ᱵᱷᱟᱥᱟ ᱥᱮᱞᱮᱫ ᱨᱮᱱᱟᱜ ᱯᱨᱟᱣᱫᱷᱟᱱ ᱢᱮᱱᱟᱜᱼᱟ ᱥᱚᱝᱵᱤᱫᱷᱟᱱ ᱨᱮ, ᱱᱚᱣᱟ ᱠᱟᱛᱷᱟ ᱜᱮ ᱵᱟᱠᱚ ᱵᱟᱰᱟᱭᱟ᱾ ᱟᱜᱮ ᱵᱟᱰᱟᱭ ᱞᱟᱜᱟᱜᱼᱟ ᱛᱚ, ᱥᱚᱝᱵᱤᱫᱷᱟᱱ ᱯᱟᱲᱦᱟᱣ ᱞᱟᱜᱟᱜᱼᱟ᱾ ᱱᱩᱠᱩ ᱫᱚ ᱡᱮᱛᱮ ᱰᱟᱝ ᱢᱩᱨᱠᱷᱩ ᱠᱟᱱᱟ ᱠᱚ, ᱠᱳᱭ ᱥᱚᱝᱵᱤᱫᱷᱟᱱ ᱥᱟᱶ ᱞᱮᱱᱟ ᱫᱮᱱᱟ ᱵᱟᱹᱱᱩᱜ ᱛᱟᱠᱚᱣᱟ᱾ ᱤᱧ ᱛᱚ ᱡᱳᱨ ᱠᱟᱛᱮᱧ ᱞᱟᱹᱭ ᱫᱟᱲᱮᱭᱟᱜᱼᱟ, ᱟᱥᱮᱠᱟ ᱛᱟᱦᱮᱸ ᱠᱟᱱᱟ ᱯᱚᱥᱪᱤᱢ ᱵᱟᱝᱞᱟ ᱨᱮ, ᱟᱹᱰᱤ ᱦᱚᱲ ᱠᱚ ᱡᱟᱣᱨᱟᱭᱮᱫ ᱠᱚ ᱛᱟᱦᱮᱸᱫ, ᱚᱞ ᱪᱤᱠᱤ ᱫᱚ ᱪᱮᱫ ᱠᱟᱱᱟ, ᱟᱹᱫᱤᱢ ᱠᱚᱣᱟᱜ ᱢᱮᱫ ᱠᱟᱱᱟ, ᱚᱞ ᱪᱤᱠᱤ ᱪᱮᱫ ᱠᱟᱱᱟ, ᱟᱹᱫᱤᱢ ᱠᱚᱣᱟᱜ ᱢᱮᱫ ᱠᱟᱱᱟ᱾ 1992 ᱥᱟᱞ ᱨᱮ ᱥᱟᱱᱛᱟᱞᱤ ᱵᱷᱟᱥᱟ ᱢᱳᱨᱪᱟ ᱵᱮᱱᱟᱣ ᱮᱱᱟ᱾ ᱥᱟᱞᱠᱷᱟᱱ ᱢᱩᱨᱢᱩ ᱱᱚᱣᱟ ᱯᱚᱥᱪᱤᱢ ᱵᱟᱝᱞᱟ ᱨᱮᱱᱟᱜ ᱡᱷᱟᱲᱜᱨᱟᱢ ᱨᱮ ᱠᱩᱞᱤᱭᱮᱫ ᱠᱚᱣᱟᱭ ᱡᱮ ᱚᱞ ᱪᱤᱠᱤ ᱫᱚ ᱚᱠᱟᱨᱮ ᱧᱟᱢᱚᱜᱼᱟ? ᱟᱫᱚ ᱠᱚ ᱵᱟᱠᱚ ᱞᱟᱹᱭ ᱫᱟᱲᱮᱭᱟᱜ ᱠᱟᱱᱟ᱾ ᱥᱟᱞᱠᱷᱟᱱ ᱢᱩᱨᱢᱩᱭ ᱢᱮᱛᱟ ᱠᱚ ᱠᱟᱱᱟ, ᱚᱞ ᱪᱤᱠᱤ ᱫᱚ ᱚᱱᱟ ᱞᱳᱠᱥᱚᱵᱷᱟ, ᱨᱟᱡᱽᱡᱚᱥᱚᱵᱷᱟ ᱟᱨ ᱵᱤᱫᱷᱟᱱ ᱥᱚᱵᱷᱟ ᱨᱮ ᱧᱟᱢᱚᱜᱼᱟ᱾ ᱵᱟᱠᱚ ᱵᱟᱰᱟᱭᱟ, ᱛᱚ ᱥᱞᱳᱜᱟᱱ ᱠᱚ ᱵᱟᱲᱟᱭᱟ᱾ ᱟᱵᱚ ᱥᱟᱱᱛᱟᱲ ᱫᱚ, ᱥᱟᱱᱛᱟᱲ ᱡᱩᱫᱤᱢ ᱤᱫᱤ ᱠᱟᱭᱟ, ᱡᱩᱫᱤ ᱠᱚ ᱞᱟᱹᱭᱟ ᱟᱹᱫᱤᱵᱟᱹᱥᱤ ᱠᱮ ᱢᱟᱨᱛᱮ ᱦᱚᱵᱮ, ᱢᱟᱨᱛᱮ ᱦᱚᱵᱮ, ᱛᱚ ᱚᱱᱟ ᱟᱵᱚ ᱚᱱᱟ ᱥᱟᱱᱛᱟᱲ ᱚᱱᱟ ᱜᱮ ᱥᱞᱳᱜᱟᱱᱮ ᱵᱟᱠᱷᱮᱲᱟᱭ, ᱢᱟᱨᱛᱮ ᱦᱚᱵᱮ᱾ ᱵᱟᱭ ᱢᱮᱱᱟ ᱡᱮ ᱟᱹᱫᱤᱵᱟᱹᱥᱤ ᱤᱧ ᱠᱚ ᱜᱚᱡᱮᱧᱟ, ᱟᱹᱫᱤᱵᱟᱹᱥᱤ ᱠᱮ ᱢᱟᱨᱛᱮ ᱦᱚᱵᱮ ᱛᱚ ᱢᱟᱨᱛᱮ ᱦᱚᱵᱮ᱾ ᱛᱚ ᱛᱮᱢᱱᱤ ᱛᱮᱦᱮᱧ ᱡᱟᱦᱟᱸᱭ ᱥᱟᱞᱠᱷᱟᱱ ᱢᱩᱨᱢᱩ ᱠᱚ ᱵᱤᱨᱳᱫᱷᱮ ᱠᱟᱱᱟ, ᱱᱩᱠᱩ ᱫᱚ ᱟᱹᱫᱤᱵᱟᱹᱥᱤ ᱠᱮ ᱢᱟᱨᱛᱮ ᱦᱚᱵᱮ, ᱱᱩᱠᱩ ᱫᱚ ᱥᱞᱳᱜᱟᱱ ᱚᱱᱮ ᱢᱟᱨᱛᱮ ᱦᱚᱵᱮ ᱵᱟᱞᱟ ᱠᱟᱱᱟ ᱠᱚ᱾ ᱯᱚᱨᱤᱥᱠᱟᱨᱤᱧ ᱞᱟᱹᱭ ᱟᱯᱮ ᱠᱟᱱᱟ, ᱫᱤᱥᱚᱢ ᱦᱚᱲ ᱠᱚ ᱚᱱᱟ ᱵᱤᱪᱟᱹᱨ ᱯᱮ᱾ ᱛᱮᱦᱮᱧ ᱢᱤᱫᱴᱟᱝ ᱡᱷᱟᱲᱠᱷᱚᱸᱰ ᱨᱮᱱ ᱥᱤᱠᱠᱷᱟ ᱢᱚᱱᱛᱨᱤ ᱚᱞᱪᱤᱠᱤ ᱵᱷᱟᱥᱟᱭ ᱢᱮᱱᱫᱟ, ᱵᱟᱠᱚ ᱵᱤᱨᱳᱫᱷ ᱫᱟᱲᱮᱭᱟᱜ ᱠᱟᱱᱟ᱾ ᱟᱹᱰᱤ ᱩᱛᱟᱹᱨ ᱚᱞᱪᱤᱠᱤ ᱵᱷᱟᱥᱟ ᱯᱮᱯᱟᱨ ᱨᱮ ᱦᱤᱡᱩᱜ ᱠᱟᱱᱟ, ᱵᱟᱠᱚ ᱵᱤᱨᱳᱫᱷ ᱫᱟᱲᱮᱭᱟᱜ ᱠᱟᱱᱟ᱾ ᱟᱵᱟᱨ ᱠᱮᱱᱫᱨᱚ ᱥᱚᱨᱠᱟᱨ UPSC exam ᱨᱮ ᱥᱟᱱᱛᱟᱞᱤ ᱛᱮ ᱟᱨ ᱦᱤᱱᱫᱤ ᱛᱮ ᱯᱚᱨᱤᱠᱠᱷᱟ ᱮᱢᱚᱜ ᱨᱮᱱᱟᱜ ᱵᱮᱵᱚᱥᱛᱷᱟ ᱟᱠᱟᱫᱟᱭ, ᱢᱟᱱᱮ ᱚᱞᱪᱤᱠᱤ ᱞᱤᱯᱤ ᱟᱨ ᱦᱤᱱᱫᱤ ᱛᱮᱢ ᱚᱞ ᱫᱟᱲᱮᱭᱟᱜᱼᱟ UPSC᱾ ᱚᱸᱰᱮ ᱛᱮ ᱪᱮᱫᱟᱜ ᱵᱟᱠᱚ ᱵᱤᱨᱳᱫᱷ ᱫᱟᱲᱮᱭᱟᱜ ᱠᱟᱱᱟ? ᱚᱞᱪᱤᱠᱤ ᱪᱷᱟᱲᱟ ᱵᱟᱭ ᱜᱟᱱᱚᱜᱼᱟ, ᱦᱤᱱᱫᱤ ᱪᱮᱫᱟᱜ ᱮᱢ ᱞᱟᱹᱜᱩᱭᱮᱫᱟ ᱥᱟᱨ? ᱵᱷᱟᱨᱚᱛ ᱥᱚᱨᱠᱟᱨ ᱵᱟᱠᱚ ᱢᱮᱱ ᱫᱟᱲᱮᱭᱟᱭ ᱠᱟᱱᱟ᱾ ᱥᱟᱞᱠᱷᱟᱱ ᱢᱩᱨᱢᱩ ᱵᱮᱥ ᱰᱟᱦᱟᱨ ᱛᱮ ᱤᱫᱤᱭᱮᱫ ᱵᱚᱱᱟᱭ, ᱩᱱᱤᱜᱮ ᱚᱨᱮᱭᱟᱭ᱾ ᱱᱚᱣᱟ ᱫᱚ ᱥᱟᱱᱛᱟᱲ ᱠᱚᱣᱟᱜ ᱠᱟᱞᱪᱟᱨ ᱠᱟᱱᱟ, ᱱᱚᱣᱟ ᱫᱚ ᱢᱟᱱᱮ ᱦᱮᱵᱤᱴ ᱠᱟᱱ ᱛᱟᱠᱚᱣᱟ᱾ ᱟᱵᱚ ᱥᱟᱱᱛᱟᱲ ᱥᱚᱢᱟᱡᱽ ᱨᱮᱱ ᱠᱤᱪᱷᱩ ᱢᱟᱱᱮ ᱥᱚᱢᱟᱡᱽ ᱵᱟᱝ ᱞᱟᱦᱟ ᱦᱚᱪᱚ ᱦᱚᱲ ᱢᱮᱱᱟᱜ ᱠᱚᱣᱟ᱾ ᱟᱢ ᱡᱩᱫᱤᱢ ᱞᱟᱦᱟᱜᱼᱟ, ᱚᱨ ᱨᱩᱣᱟᱹᱲ ᱢᱮᱭᱟᱭ, ᱱᱚᱝᱠᱟᱱᱟᱜ ᱜᱮ ᱱᱩᱠᱩᱣᱟᱜ ᱢᱮᱱᱟᱜᱼᱟ᱾ ᱥᱚᱢᱟᱡᱽ ᱞᱟᱦᱟᱜ ᱢᱟ, ᱥᱤᱠᱠᱷᱟ ᱛᱮᱵᱚ ᱞᱟᱦᱟᱜ ᱢᱟ, ᱱᱚᱣᱟ ᱫᱚ ᱩᱱᱠᱩᱣᱟᱜ ᱫᱩᱞᱟᱹᱲ ᱟᱨ ᱤᱪᱪᱷᱟᱹ ᱵᱟᱹᱱᱩᱜᱼᱟ᱾ ᱟᱨ ᱵᱟᱠᱷᱟᱱ ᱪᱮᱫᱟᱜ ᱥᱟᱱᱛᱟᱞᱤ ᱨᱟᱡᱽ ᱵᱷᱟᱥᱟ ᱡᱷᱟᱲᱠᱷᱚᱸᱰ ᱨᱮ ᱦᱩᱭᱩᱜ ᱢᱟ, ᱪᱮᱫᱟᱜ ᱵᱟᱠᱚ ᱟᱱᱫᱳᱞᱚᱱ ᱠᱟᱱᱟ? ᱥᱟᱞᱠᱷᱟᱱ ᱢᱩᱨᱢᱩ ᱱᱚᱜᱼᱚᱭ ᱫᱟᱭᱟ ᱫᱩᱞᱟᱹᱲ ᱢᱮᱱᱟᱜ ᱛᱮ ᱯᱩᱨᱟᱹ All India Santali Education Council ᱮ ᱵᱮᱨᱮᱫ ᱠᱮᱜᱼᱟᱭ, ᱡᱟᱦᱟᱸ ᱫᱚ ᱯᱩᱨᱟᱹ ᱚᱞᱪᱤᱠᱤ ᱛᱮᱜᱮ ᱯᱚᱨᱤᱠᱠᱷᱟ ᱪᱟᱞᱟᱜ ᱠᱟᱱᱟ᱾ ᱟᱨ ᱵᱷᱟᱨᱚᱛ ᱥᱚᱨᱠᱟᱨ ᱫᱚ ᱱᱚᱜᱼᱚᱭ ᱥᱟᱦᱤᱛᱛᱚ, ᱡᱟᱦᱟᱸ ᱥᱟᱱᱛᱟᱞᱤ ᱥᱟᱦᱤᱛᱛᱚ ᱮᱣᱟᱨᱰ ᱠᱚ ᱮᱢᱟ ᱠᱚ ᱠᱟᱱᱟ, ᱚᱱᱟ ᱠᱚ ᱚᱞᱪᱤᱠᱤ ᱛᱮ ᱚᱞ ᱠᱟᱛᱮᱫ ᱜᱮᱠᱚ ᱮᱢᱟ ᱠᱚ ᱠᱟᱱᱟ᱾ ᱛᱚ ᱞᱮᱠᱤᱱ ᱱᱤᱛᱚᱜ ᱥᱟᱱᱛᱟᱞ ᱯᱚᱨᱜᱚᱱᱟ ᱨᱮ ᱢᱟᱢᱞᱟ ᱫᱚ ᱱᱚᱣᱟ ᱠᱟᱱᱟ, ᱚᱸᱰᱮᱱ ᱠᱚ ᱦᱚᱲ ᱠᱚ ᱞᱟᱹᱭᱫᱟ ᱟᱞᱮ ᱵᱟᱞᱮ ᱵᱟᱰᱟᱭᱟ, ᱪᱮᱫᱚᱜ ᱛᱮ ᱥᱚᱢᱚᱭ ᱞᱟᱜᱟᱣ ᱠᱚᱣᱟ, ᱪᱮᱫ ᱟᱠᱚ ᱱᱟᱦᱟᱜ, ᱵᱟᱠᱚ ᱪᱮᱫᱟ ᱟᱠᱚᱣᱟᱜ ᱢᱮᱴᱟᱨ ᱠᱟᱱᱟ᱾ ᱠᱤᱱᱛᱩ ᱢᱟᱢᱞᱟ ᱡᱟᱦᱟᱸ ᱥᱟᱞᱠᱷᱟᱱ ᱢᱩᱨᱢᱩ ᱵᱤᱨᱩᱫᱽ ᱨᱮ ᱡᱟᱦᱟᱸ ᱠᱚ ᱟᱹᱜᱩᱭᱮᱫᱟ ᱱᱩᱠᱩ, ᱚᱱᱟ ᱫᱚ ᱠᱤᱱᱛᱩ ᱥᱚᱢᱯᱩᱨᱱᱚ ᱜᱟᱞᱟᱛ ᱜᱮᱭᱟ᱾ ᱪᱮᱠᱟᱛᱮ ᱡᱩᱫᱤ ᱥᱟᱞᱠᱷᱟᱱ ᱢᱩᱨᱢᱩᱣᱟᱜ ᱚᱞᱪᱤᱠᱤ ᱪᱮᱛᱟᱱ ᱨᱮ ᱫᱩᱞᱟᱹᱲ ᱵᱟᱝ ᱛᱟᱦᱮᱸ ᱠᱚᱜᱼᱟ, ᱛᱟᱦᱚᱞᱮ All India Santali Education Council ᱛᱮᱦᱮᱧ ᱦᱟᱹᱵᱤᱡ ᱛᱚ ᱚᱞᱪᱤᱠᱤ ᱛᱮᱜᱮ ᱱᱚᱜᱼᱚᱭ ᱯᱚᱨᱤᱠᱠᱷᱟ ᱦᱩᱭ ᱦᱮᱡ ᱟᱠᱟᱱᱟ᱾ ᱟᱨ ᱡᱟᱦᱟᱸ ᱥᱟᱨᱴᱤᱯᱷᱤᱠᱮᱴ ᱛᱮ ᱵᱤᱦᱟᱨ, ᱵᱟᱝᱜᱟᱞ, ᱩᱲᱤᱥᱥᱟ, ᱟᱥᱟᱢ ᱨᱮᱱ ᱥᱟᱸᱜᱮ ᱚᱞᱚᱜ ᱠᱩᱲᱤ ᱠᱚᱲᱟ ᱪᱟᱹᱠᱨᱤ ᱠᱚ ᱧᱟᱢ ᱟᱠᱟᱫᱼᱟ᱾ ᱤᱧ ᱴᱷᱮᱱ ᱯᱨᱚᱢᱟᱱ ᱢᱮᱱᱟᱜᱼᱟ, ᱵᱟᱝᱜᱟᱞ ᱨᱮ ᱟᱭᱥᱮᱠ ᱥᱟᱨᱴᱤᱯᱷᱤᱠᱮᱴ ᱡᱟᱦᱟᱸᱭ ᱪᱟᱹᱞᱩ ᱠᱟᱱᱟᱭ, 22 ᱰᱤᱥᱮᱢᱵᱚᱨ 2003 ᱥᱟᱱᱛᱟᱞᱤ ᱵᱷᱟᱥᱟ ᱥᱮᱞᱮᱫ ᱮᱱᱟ, ᱤᱱᱟᱹ ᱛᱟᱭᱚᱢ ᱜᱮ ᱥᱟᱱᱛᱟᱞᱤ ᱢᱤᱫᱴᱟᱝ ᱥᱤᱠᱠᱷᱟ ᱵᱳᱨᱰ ᱮ ᱵᱮᱱᱟᱣ ᱠᱮᱜᱼᱟᱭ᱾ ᱟᱨ ᱚᱱᱟ ᱨᱮᱱ ᱪᱮᱭᱟᱨᱢᱮᱱ ᱟᱡ ᱜᱮ, ᱟᱨ ᱚᱞᱪᱤᱠᱤ ᱞᱤᱯᱤ ᱛᱮ 2003 ᱠᱷᱚᱱ ᱛᱮᱦᱮᱧ ᱦᱟᱹᱵᱤᱡ ᱥᱟᱱᱛᱟᱲᱤ ᱵᱷᱟᱥᱟ ᱚᱞᱪᱤᱠᱤ ᱞᱤᱯᱤ ᱛᱮ primary, middle, matric, first year, second year ᱯᱚᱨᱤᱠᱠᱷᱟ ᱦᱩᱭ ᱟᱠᱟᱱᱟ᱾ ᱟᱨ ᱚᱱᱟ ᱥᱟᱨᱴᱤᱯᱷᱤᱠᱮᱴ ᱛᱮ ᱟᱹᱰᱤ ᱥᱟᱸᱜᱮ ᱠᱩᱲᱤ ᱠᱚᱲᱟ ᱠᱚ ᱪᱟᱹᱠᱨᱤ ᱠᱟᱱᱟ᱾ ᱛᱟᱦᱚᱞᱮ ᱚᱠᱟ ᱴᱷᱮᱱ ᱱᱩᱭᱮ ᱵᱤᱨᱳᱫᱷᱤᱛᱟᱭ? ᱚᱠᱟ ᱴᱷᱮᱱ ᱵᱤᱨᱳᱫᱷ ᱮᱫᱟᱭ? ᱞᱮᱠᱤᱱ ᱟᱡ ᱫᱚ ᱵᱟᱭ ᱵᱤᱨᱳᱫᱷ ᱮᱫᱟ᱾ ᱥᱚᱢᱟᱡᱽ ᱦᱚᱲ ᱟᱞᱚ ᱠᱚ ᱫᱟᱱᱟᱝ ᱢᱟ ᱥᱟᱱᱛᱟᱞᱤ ᱨᱟᱡᱽ ᱵᱷᱟᱥᱟ, ᱱᱚᱜᱼᱚ ᱱᱟ ᱢᱟᱢᱞᱟ ᱠᱟᱱᱟ, ᱢᱟᱨᱟᱝ ᱢᱟᱢᱞᱟ᱾ ᱟᱨ ᱱᱩᱠᱩ SNB news ᱫᱚ ᱥᱮᱸᱜᱮᱞᱟ ᱵᱤᱨᱳᱫᱷ ᱨᱮ ᱞᱟᱜᱟᱣ ᱠᱟᱭ ᱜᱮ ᱢᱮᱱᱟᱭᱟ᱾ ᱟᱨᱦᱚᱸ ᱠᱚᱭᱮᱠᱴᱤ ᱤᱭᱩᱴᱤᱭᱩᱵᱟᱨ, ᱱᱩᱠᱩ ᱫᱚ ᱜᱨᱟᱥ ᱨᱩᱴ ᱨᱮ ᱠᱷᱚᱵᱚᱨ ᱦᱟᱛᱟᱣ ᱵᱟᱠᱚ ᱪᱟᱞᱟᱜᱼᱟ, ᱚᱸᱰᱮ ᱫᱩᱲᱩᱵ ᱠᱟᱛᱮᱫ ᱠᱚᱱᱴᱨᱳᱵᱷᱟᱨᱥᱤ ᱵᱮᱱᱟᱣ ᱜᱮᱠᱚ ᱵᱟᱰᱟᱭᱟ᱾ ᱥᱚᱢᱟᱡᱽ ᱨᱮᱱᱟᱜ ᱵᱮᱥ ᱵᱟᱹᱲᱤᱡ ᱪᱮᱫ ᱮ ᱵᱤᱪᱟᱹᱨᱟ? ᱟᱠᱚ ᱢᱟ ᱱᱩᱠᱩ ᱡᱟᱦᱟᱸᱭ ᱠᱚ ᱛᱮᱦᱮᱧ ᱠᱚ ᱱᱚᱜᱼᱚᱭ ᱱᱚᱣᱟ ᱠᱟᱛᱷᱟ ᱠᱚ ᱞᱟᱹᱭᱮᱜᱼᱟ, ᱱᱩᱠᱩ ᱟᱫᱚ ᱥᱟᱱᱛᱟᱞᱤ ᱵᱷᱟᱥᱟ ᱟᱱᱫᱳᱞᱚᱱ ᱨᱮ ᱵᱟᱹᱱᱩᱜ ᱠᱚᱣᱟ᱾ SNB news ᱛᱟᱠᱚ ᱫᱚ ᱵᱷᱟᱥᱟ ᱟᱱᱫᱳᱞᱚᱱ ᱨᱮ ᱵᱟᱹᱱᱩᱜ ᱠᱚᱜᱮᱭᱟ᱾ ᱢᱤᱫᱴᱟᱝ ᱦᱚᱸ ᱰᱚᱠᱩᱢᱮᱱᱴ ᱵᱟᱠᱚ ᱫᱮᱠᱷᱟᱣ ᱫᱟᱲᱮᱭᱟᱜᱼᱟ ᱡᱮ ᱱᱚᱜᱼᱚᱭ ᱟᱞᱮ ᱥᱟᱱᱛᱟᱞᱤ ᱵᱷᱟᱥᱟ ᱟᱱᱫᱳᱞᱚᱱ ᱨᱮ ᱱᱚᱜᱼᱚᱭ ᱤᱧ ᱞᱤᱰᱟᱨᱥᱤᱯ ᱟᱠᱟᱫᱤᱧ ᱱᱚᱰᱮ, ᱱᱚᱣᱟ ᱮᱡᱤᱴᱮᱥᱚᱱ ᱨᱮ ᱱᱩᱱᱟᱹᱜ ᱦᱚᱲᱤᱧ ᱤᱫᱤ ᱟᱠᱟᱫ ᱠᱚᱣᱟ, ᱢᱟᱥᱮ ᱠᱚ ᱩᱫᱩᱜ ᱢᱟ᱾ ᱵᱟᱹᱱᱩᱜ ᱛᱟᱠᱚᱣᱟ᱾ ᱠᱳᱱᱳ ᱟᱱᱫᱳᱞᱚᱱ ᱨᱮ ᱵᱟᱹᱱᱩᱜ ᱠᱚᱣᱟ, ᱠᱳᱱᱳ ᱵᱷᱩᱢᱤᱠᱟ ᱜᱮ ᱵᱟᱹᱱᱩᱜ ᱛᱟᱠᱚᱣᱟ᱾ ᱟᱫᱚ ᱱᱩᱠᱩᱣᱟᱜ ᱠᱟᱹᱢᱤ ᱫᱚ ᱠᱟᱱᱟ ᱥᱮᱸᱜᱮᱞ ᱵᱤᱨᱳᱫᱷ, ᱥᱟᱞᱠᱷᱟᱱ ᱢᱩᱨᱢᱩ ᱵᱤᱨᱳᱫᱷ᱾ ᱢᱮᱱᱠᱷᱟᱱ ᱥᱟᱞᱠᱷᱟᱱ ᱢᱩᱨᱢᱩ ᱱᱚᱝᱠᱟ ᱵᱚᱸᱜᱟ ᱞᱮᱠᱟᱱ ᱦᱚᱲ ᱠᱟᱱᱟᱭᱮ᱾ ᱛᱮᱦᱮᱧ ᱩᱱᱤᱭᱟᱜ ᱫᱤᱥ ᱦᱩᱫᱤᱥ ᱛᱮ ᱵᱷᱟᱥᱟ ᱥᱮᱞᱮᱫ ᱮᱱᱟ, ᱟᱹᱰᱤ ᱩᱛᱟᱹᱨ ᱡᱤᱛᱠᱟᱹᱨ ᱠᱟᱱᱟ, ᱚᱱᱟ ᱵᱚ ᱵᱟᱰᱟᱭᱟ᱾ ᱢᱮᱱᱠᱷᱟᱱ ᱡᱟᱦᱟᱸᱭ ᱠᱚ ᱵᱤᱨᱳᱫᱷ ᱠᱟᱱᱟ, ᱱᱩᱠᱩ ᱫᱚ ᱱᱟᱦᱟᱜ ᱵᱮᱥᱤ ᱫᱤᱱ ᱱᱚᱣᱟ ᱵᱤᱨᱳᱫᱷ ᱵᱟᱭ ᱪᱟᱞᱟᱜ ᱛᱟᱠᱚᱣᱟ᱾ ᱫᱤᱥᱚᱢ ᱦᱚᱲ ᱱᱩᱠᱩ ᱠᱚ ᱧᱮᱞ ᱴᱷᱟᱹᱣᱠᱟᱹ ᱠᱚᱣᱟ, ᱥᱟᱞᱠᱷᱟᱱ ᱢᱩᱨᱢᱩ ᱫᱚᱠᱚ ᱧᱮᱞ ᱴᱷᱟᱹᱣᱠᱟᱹ ᱟᱠᱟᱫᱮᱭᱟ᱾ ᱡᱟᱦᱟᱸᱭ ᱵᱟᱹᱭᱨᱤ ᱠᱟᱱᱟ ᱠᱚ, ᱱᱩᱠᱩ ᱦᱚᱸ ᱫᱤᱥᱚᱢ ᱦᱚᱲ ᱠᱚ ᱩᱨᱩᱢ ᱠᱚᱣᱟ ᱟᱨ ᱩᱱᱠᱩ ᱚᱱᱟ ᱨᱮᱱᱟᱜ ᱡᱚᱵᱟᱵ ᱠᱚ ᱮᱢᱟ ᱠᱚᱣᱟ᱾ ᱥᱟᱞᱠᱷᱟᱱ ᱢᱩᱨᱢᱩ ᱫᱚ ᱚᱱᱟ ᱡᱚᱵᱟᱵ ᱮᱢᱚᱜ ᱫᱚ ᱵᱟᱭ ᱪᱟᱞᱟᱜᱼᱟ᱾ ᱟᱨ ᱩᱱᱠᱩ ᱚᱱᱟ ᱦᱩᱰᱤᱧ ᱵᱚᱦᱚᱜ ᱨᱮᱱ ᱦᱚᱲ ᱚᱱᱟ ᱡᱚᱵᱟᱵ ᱮᱢᱚᱜ ᱦᱚᱸ ᱞᱟᱹᱠᱛᱤ ᱫᱚ ᱵᱟᱝ ᱠᱟᱱᱟ᱾ ᱢᱮᱱᱠᱷᱟᱱ ᱟᱯᱮ ᱤᱭᱩᱴᱤᱭᱩᱵᱟᱨ ᱠᱚ ᱟᱞᱮ ᱞᱮᱠᱟᱱ ᱦᱚᱲ ᱴᱷᱮᱱ ᱠᱩᱠᱞᱤ ᱯᱮ ᱫᱚᱦᱚᱭᱮᱫᱼᱟ, ᱫᱤᱥᱚᱢ ᱦᱚᱲ ᱵᱟᱰᱟᱭ ᱥᱟᱱᱟᱭᱮᱫ ᱠᱚᱣᱟ, ᱟᱯᱮ ᱡᱮᱦᱮᱛᱩ ᱯᱮ ᱦᱤᱡᱩᱜ ᱠᱟᱱᱟ, ᱚᱱᱟ ᱞᱟᱹᱭᱛᱮ ᱞᱟᱹᱭ ᱜᱮ ᱦᱩᱭᱩᱜ ᱠᱟᱱᱟ᱾ ᱟᱨ ᱵᱟᱠᱷᱟᱡ ᱫᱚ ᱩᱱᱤ ᱩᱲᱤᱥᱥᱟ ᱨᱮᱱ ᱟᱥᱮᱠᱟ ᱨᱮᱱ ᱩᱱᱤ ᱡᱮ ᱦᱮᱰᱮ ᱞᱟᱹᱭᱚᱜ ᱠᱟᱱᱟᱭ, ᱟᱭᱟᱜ ᱜᱮ ᱴᱷᱤᱠ ᱵᱟᱹᱱᱩᱜᱼᱟ᱾ ᱠᱟᱨᱚᱱ ᱩᱲᱤᱥᱥᱟ ᱟᱥᱮᱠᱟ ᱫᱚ ᱥᱟᱨᱱᱟ ᱫᱷᱚᱨᱚᱢ ᱠᱚ ᱞᱟᱹᱭ ᱠᱟᱱᱟ, ᱟᱨ ᱵᱟᱝᱜᱟᱞ ᱨᱮᱱ ᱟᱥᱮᱠᱟ ᱩᱱᱤ ᱦᱮᱰ ᱫᱚ ᱱᱚᱰᱮ ᱥᱟᱹᱨᱤ ᱫᱷᱚᱨᱚᱢᱮ ᱞᱟᱹᱭ ᱠᱟᱱᱟᱭ, ᱟᱨ ᱢᱤᱫ ᱫᱤᱱᱮ ᱵᱷᱳᱜ ᱠᱮᱫᱟᱭ ᱟᱨ ᱚᱸᱰᱮ ᱦᱮᱞᱟᱣ ᱠᱟᱛᱮ ᱢᱤᱴᱤᱝ ᱦᱚᱪᱚᱣᱟᱭ ᱠᱟᱱᱟᱭ, ᱩᱲᱤᱥᱥᱟ ᱨᱮ ᱢᱤᱴᱤᱝ ᱦᱚᱪᱚᱣᱟᱭ ᱠᱟᱱᱟᱭ᱾ ᱛᱟᱦᱞᱮ ᱪᱮᱫ ᱞᱮᱠᱟᱱᱤᱡ ᱠᱟᱱᱟᱭ? ᱟᱴᱚᱠ ᱠᱮᱭᱟᱭ ᱛᱚ, ᱵᱟᱹᱧ ᱢᱤᱴᱤᱝ ᱦᱚᱪᱚᱣᱟᱭᱟ, ᱢᱮᱱᱠᱷᱟᱱ ᱥᱮᱸᱜᱮᱞ ᱫᱚᱠᱚ ᱟᱴᱚᱠ ᱠᱮᱭᱟ, ᱵᱟᱞᱮ ᱢᱤᱴᱤᱝ ᱦᱚᱪᱚᱣᱟᱭᱟ ᱥᱟᱞᱠᱷᱟᱱ ᱢᱩᱨᱢᱩ ᱠᱷᱟᱱ᱾ ᱟᱨ ᱡᱟᱦᱟᱸᱭ ᱮᱠᱫᱚᱢ ᱢᱮᱫ ᱥᱟᱢᱟᱝ ᱨᱮᱠᱚ ᱵᱟᱹᱲᱤᱡ ᱮᱫᱟ, ᱩᱱᱠᱩ ᱫᱚ ᱴᱷᱤᱠ ᱜᱮᱭᱟ᱾ ᱟᱯᱮ ᱧᱮᱞ ᱫᱟᱯᱮ ᱛᱚ, ᱟᱵᱚ ᱥᱳᱥᱟᱞ ᱢᱤᱰᱤᱭᱟ ᱛᱟᱞᱟᱛᱮ ᱟᱵᱚ ᱥᱚᱢᱟᱡᱽ ᱨᱮᱱᱟᱜ ᱵᱮᱵᱚᱥᱛᱷᱟ ᱪᱮᱫ ᱪᱟᱞᱟᱜ ᱠᱟᱱᱟ, ᱧᱮᱞ ᱧᱟᱢᱮᱫᱼᱟ ᱯᱮ ᱥᱮ ᱵᱟᱝ? ᱯᱩᱨᱟᱹ ᱯᱮ ᱧᱮᱞ ᱧᱟᱢ ᱮᱫᱟ᱾ ᱠᱟᱨᱚᱱ ᱡᱟᱦᱟᱸᱭ ᱰᱟᱝᱨᱤ ᱪᱟᱞᱟᱜᱼᱟ, ᱩᱱᱤ ᱜᱮᱠᱚ ᱡᱚᱲᱟᱣᱮᱭᱟ, ᱟᱨ ᱛᱤᱱᱟᱹᱜ ᱛᱟᱲᱟᱢᱟ ᱩᱱᱟᱹᱜ ᱜᱮᱠᱚ ᱫᱟᱞᱮᱭᱟ, ᱟᱨᱦᱚᱸ ᱩᱥᱟᱹᱨᱟᱭ ᱪᱟᱞᱟᱜ ᱢᱟ, ᱢᱟᱱᱮ ᱫᱚ ᱱᱚᱣᱟ ᱠᱟᱱᱟ᱾ ᱞᱮᱠᱤᱱ ᱚᱱᱟ ᱛᱮᱫᱚ ᱥᱚᱢᱟᱡᱽ ᱨᱮᱱᱟᱜ ᱪᱮᱫ ᱦᱚᱸ ᱵᱟᱝ᱾ ᱟᱨ ᱥᱟᱸᱜᱮ ᱵᱩᱫᱽᱫᱷᱤᱡᱤᱵᱤ ᱦᱚᱲ ᱥᱟᱞᱠᱷᱟᱱ ᱢᱩᱨᱢᱩᱣᱟᱜ ᱠᱟᱛᱷᱟ ᱠᱚ ᱮᱠᱥᱮᱯᱴ ᱮᱫᱟ᱾ ᱟᱨ ᱱᱚᱜᱼᱚᱭ ᱟᱞᱮ ᱠᱚ ᱱᱚᱜᱼᱚᱭ ᱜᱚᱴᱟ ᱜᱮᱞᱮ ᱴᱨᱮᱱᱤᱝ ᱮᱫ ᱠᱚᱣᱟᱞᱮ, ᱜᱟᱞᱢᱟᱨᱟᱣ ᱠᱟᱱᱟᱞᱮ, ᱟᱛᱳ ᱦᱟᱹᱵᱤᱡ ᱠᱚ ᱪᱟᱞᱟᱜ ᱠᱟᱱᱟ ᱠᱚᱨᱢᱤ ᱠᱚ, ᱚᱠᱟ ᱨᱮᱦᱚᱸ ᱱᱚᱣᱟ ᱨᱮᱱᱟᱜ ᱥᱚᱢᱚᱥᱥᱟ ᱵᱟᱭ ᱦᱤᱡᱩᱜ ᱠᱟᱱᱟ᱾ ᱵᱟᱨ ᱦᱚᱲ ᱚᱠᱚᱭ ᱪᱮᱫ ᱮ ᱢᱮᱱ ᱠᱟᱫᱟ, ᱚᱱᱟ ᱛᱮᱫᱚ ᱥᱚᱢᱟᱡᱽ ᱵᱟᱭ ᱛᱟᱭᱚᱢᱚᱜᱼᱟ᱾ ᱞᱮᱠᱤᱱ ᱱᱤᱛᱚᱜ ᱡᱟᱦᱟᱸ ᱞᱮᱠᱟ ᱵᱤᱪᱟᱹᱨ ᱪᱟᱞᱟᱜ ᱠᱟᱱᱟ, ᱡᱷᱟᱲᱠᱷᱚᱸᱰ ᱨᱮ ᱨᱟᱡᱽ ᱵᱷᱟᱥᱟ ᱵᱮᱱᱟᱣ ᱛᱮ ᱦᱩᱭᱩᱜᱼᱟ᱾ ᱟᱨ ᱟᱵᱚ ᱡᱩᱫᱤ ᱵᱷᱟᱥᱟ ᱱᱚᱣᱟ ᱵᱟᱵᱚ ᱵᱮᱱᱟᱣ ᱫᱟᱲᱮᱭᱟᱜᱼᱟ, ᱡᱷᱟᱲᱠᱷᱚᱸᱰ ᱨᱮ ᱨᱟᱡᱽ ᱵᱷᱟᱥᱟ ᱵᱟᱭ ᱵᱮᱱᱟᱜᱼᱟ, ᱛᱟᱦᱚᱞᱮ ᱵᱟᱝᱜᱟᱞ ᱨᱮ, ᱩᱲᱤᱥᱥᱟ ᱨᱮ, ᱟᱥᱟᱢ ᱨᱮ, ᱮᱴᱟᱜ ᱨᱮ ᱫᱤᱛᱤᱭᱚ ᱨᱟᱡᱽ ᱵᱷᱟᱥᱟ ᱨᱮᱱᱟᱜ ᱞᱟᱵᱷ ᱵᱟᱵᱚ ᱧᱟᱢᱟ᱾ ᱪᱤᱱᱛᱟᱹᱭ ᱢᱟᱵᱚ, ᱟᱥᱟᱢ ᱨᱮ 14 ᱞᱟᱠᱷ ᱦᱚᱲ ᱛᱮᱦᱮᱧ ᱵᱷᱟᱥᱟ ᱨᱮᱱᱟᱜ ᱯᱨᱚᱜᱨᱮᱥ ᱦᱩᱭᱮᱱ ᱛᱟᱠᱚᱣᱟ, ᱵᱳᱰᱳ ᱵᱷᱟᱥᱟ᱾ ᱟᱨ ᱟᱵᱚ ᱩᱱᱟᱹᱜ ᱠᱳᱴᱤ ᱦᱚᱲ ᱢᱮᱱᱟᱜ ᱵᱚᱱᱟ ᱥᱟᱱᱛᱟᱞᱤ, ᱱᱤᱛ ᱦᱟᱹᱵᱤᱡ ᱚᱸᱰᱮ ᱜᱮ ᱢᱮᱱᱟᱜ ᱵᱚᱱᱟ ᱛᱟᱭᱚᱢ ᱨᱮᱜᱮ᱾ ᱪᱮᱫᱟᱜ? ᱱᱚᱣᱟ ᱠᱚᱥᱪᱮᱱ ᱪᱮᱫᱟᱜ ᱵᱟᱠᱚ ᱨᱟᱠᱟᱵ ᱠᱟᱱᱟ ᱩᱱᱠᱩ ᱜᱚᱢᱠᱮ? ᱟᱯᱮ ᱤᱭᱩᱴᱤᱭᱩᱵᱟᱨ ᱛᱟᱞᱟᱛᱮ ᱩᱱᱠᱩ ᱠᱩᱞᱤ ᱠᱚᱯᱮ ᱟᱨ ᱚᱱᱟ ᱨᱮᱱᱟᱜ ᱡᱚᱵᱟᱵ ᱠᱚ ᱮᱢ ᱢᱟ, ᱫᱚᱦᱲᱟ ᱟᱨᱚ ᱡᱚᱵᱟᱵ ᱤᱧ ᱮᱢᱟ᱾ ᱛᱚ ᱡᱟᱭᱦᱳᱠ, ᱥᱟᱱᱟᱢ ᱫᱤᱥᱚᱢ ᱦᱚᱲ ᱟᱸᱡᱚᱢ ᱥᱟᱸᱜᱮ ᱠᱮᱜᱼᱟ ᱵᱚᱱ ᱜᱚᱢᱠᱮ ᱠᱚᱣᱟᱜ ᱯᱩᱨᱟᱹ ᱠᱷᱩᱞᱟᱹ ᱢᱮᱞᱟ ᱥᱴᱮᱴᱢᱮᱱᱴ᱾ ᱟᱨ ᱱᱚᱰᱮ ᱥᱟᱶᱛᱟ ᱮᱵᱷᱮᱱ ᱟᱨ ᱵᱤᱫᱩ ᱪᱟᱸᱫᱟᱱ ᱤᱭᱩᱴᱤᱭᱩᱵ ᱪᱮᱱᱮᱞ ᱢᱮᱱᱟᱜ ᱠᱤᱱᱟᱹ, ᱡᱟᱦᱟᱸᱭ ᱩᱲᱤᱥᱥᱟ ᱠᱷᱚᱱᱟᱜ ᱡᱟᱦᱟᱸᱭ ᱟᱹᱰᱤ ᱢᱟᱨᱟᱝ ᱠᱟᱛᱷᱟ ᱢᱤᱫᱴᱮᱱ ᱠᱟᱛᱷᱟᱭ ᱨᱚᱲ ᱨᱟᱠᱟᱵ ᱠᱮᱫ ᱛᱟᱵᱚᱱᱟ᱾ ᱟᱥᱮᱠᱟ ᱨᱮᱱ ᱡᱟᱦᱟᱸᱭ ᱠᱚ ᱞᱟᱹᱭᱚᱜᱼᱟ, ᱟᱹᱭᱩᱨᱤᱭᱟᱹ ᱠᱟᱱᱟ ᱠᱚ, ᱢᱮᱱᱫᱚ ᱡᱩᱫᱤ ᱠᱟᱛᱷᱟ ᱵᱚᱱ ᱢᱮᱱ ᱜᱮᱭᱟ ᱥᱩᱱᱫᱚᱨ ᱢᱳᱦᱚᱱ ᱦᱮᱢᱵᱨᱚᱢ ᱜᱚᱢᱠᱮ, ᱟᱨ ᱱᱚᱰᱮ ᱦᱟᱸᱜ ᱟᱥᱮᱠᱟ ᱨᱮᱱ ᱠᱚᱱᱵᱷᱮᱱᱟᱨ ᱳᱭᱮᱥᱴ ᱵᱮᱝᱜᱚᱞ ᱠᱷᱚᱱᱟᱜ ᱡᱟᱦᱟᱸᱭ ᱫᱚ ᱥᱩᱵᱳᱫᱷ ᱦᱟᱸᱥᱫᱟ, ᱰᱚᱠᱴᱚᱨ ᱢᱟᱹᱱ ᱢᱟᱱᱚᱛᱟᱱ ᱥᱩᱵᱳᱫᱷ ᱦᱟᱸᱥᱫᱟ ᱜᱚᱢᱠᱮ, ᱱᱩᱭ ᱫᱚ ᱦᱟᱸᱜ ᱥᱟᱹᱨᱤ ᱫᱷᱚᱨᱚᱢᱮ ᱢᱮᱱᱮᱜᱼᱟ᱾ ᱢᱮᱱᱠᱷᱟᱱ ᱩᱠᱩᱨᱮ ᱵᱤᱨᱳᱫᱷ ᱫᱟᱲᱮᱭᱟᱭ ᱠᱟᱱᱟ? ᱟᱥᱮᱠᱟ ᱜᱩᱨᱩ ᱜᱚᱢᱠᱮᱭᱟᱜ ᱡᱟᱦᱟᱸ ᱡᱟᱱᱟᱢ ᱰᱤᱸᱰᱟᱹ ᱠᱷᱚᱱᱟᱜ, ᱡᱟᱦᱟᱸ ᱯᱤᱸᱰᱟᱹ ᱠᱷᱚᱱ ᱵᱮᱱᱟᱣ ᱮᱱᱟ, ᱚᱱᱟ ᱟᱥᱮᱠᱟ ᱨᱮᱱᱟᱜ ᱪᱮᱫᱟᱜ ᱠᱚᱞᱚᱢ ᱡᱟᱹᱱᱩᱢ ᱞᱮᱠᱟ ᱱᱚᱛᱮ ᱫᱚ ᱜᱳᱞ ᱜᱮ ᱡᱚᱜ ᱠᱟᱱᱟ ᱰᱤᱰᱷᱚᱲᱤ, ᱱᱚᱛᱮ ᱫᱚ ᱡᱷᱟᱹᱞ ᱜᱮ ᱡᱚᱜ ᱠᱟᱱᱟ? ᱱᱚᱣᱟ ᱢᱟᱲᱟᱝ ᱠᱚ ᱴᱷᱤᱠ ᱢᱟ ᱢᱮᱱᱛᱮ ᱥᱮᱸᱜᱮᱞ ᱚᱵᱷᱤᱡᱟᱱᱟᱜ ᱩᱭᱦᱟᱹᱨ ᱟᱨ ᱱᱚᱣᱟ ᱨᱮᱱᱟᱜ ᱡᱚᱵᱟᱵ ᱠᱚ ᱮᱢᱟ ᱢᱮᱱᱛᱮ ᱥᱟᱞᱠᱷᱟᱱ ᱢᱩᱨᱢᱩ ᱜᱚᱢᱠᱮᱭᱟᱜ ᱡᱟᱦᱟᱸ ᱠᱟᱹᱢᱤ ᱦᱚᱨᱟ ᱠᱚ ᱟᱴᱚᱠ ᱛᱟᱭᱟ, ᱟᱠᱚᱣᱟᱜ ᱞᱟᱦᱟᱛᱮ ᱴᱷᱤᱠ ᱞᱮᱱ ᱠᱚ, ᱚᱱᱟ ᱵᱟᱨᱮ ᱠᱚ ᱠᱟᱛᱷᱟ ᱠᱚ ᱫᱚᱦᱚᱭᱟ᱾ ᱟᱨ ᱡᱩᱫᱤ ᱟᱵᱚ ᱵᱚᱱ ᱢᱮᱱᱟ, ᱨᱟᱹᱯᱩᱫ ᱫᱚ ᱪᱟᱴᱠᱟ ᱜᱮ ᱨᱟᱹᱯᱩᱫᱚᱜᱼᱟ, ᱢᱮᱱᱠᱷᱟᱱ ᱥᱟᱞᱠᱷᱟᱱ ᱢᱩᱨᱢᱩ ᱜᱚᱢᱠᱮ ᱡᱟᱦᱟᱸ ᱜᱚᱢᱠᱮ ᱠᱚᱣᱟᱜ ᱥᱴᱮᱴᱢᱮᱱᱴ ᱨᱮ ᱵᱟᱲᱟᱭᱮᱱᱟ, ᱱᱩᱭ ᱫᱚ ᱤᱭᱩᱱᱤᱴᱤᱭ ᱠᱷᱚᱡᱚᱜ ᱠᱟᱱᱟ, ᱡᱩᱢᱤᱫ ᱮ ᱠᱷᱚᱡᱚᱜ ᱠᱟᱱᱟ᱾ ᱚᱱᱟ ᱛᱮᱜᱮ ᱟᱭᱟᱜ ᱡᱟᱦᱟᱸ ᱠᱟᱛᱷᱟ ᱢᱮᱱᱟᱜ ᱛᱟᱭ ᱜᱮᱭᱟ, ᱦᱚᱲ ᱡᱩᱢᱤᱫ ᱯᱞᱟᱥ ᱵᱷᱳᱴ ᱡᱩᱢᱤᱫ ᱥᱚᱢᱟᱱ ᱦᱩᱸᱰᱟᱹ ᱡᱩᱲᱩ᱾ ᱦᱚᱲ ᱜᱮ ᱵᱟᱢ ᱡᱩᱢᱤᱫ ᱞᱮᱱᱟ, ᱦᱚᱲ ᱜᱮᱢ ᱠᱷᱟᱹᱯᱟᱹᱨᱤ ᱪᱟᱵᱟᱭᱮᱱᱟ, ᱛᱟᱦᱚᱞᱮ ᱪᱮᱠᱟᱛᱮ ᱟᱢᱟᱜ ᱵᱷᱳᱴ ᱫᱚ ᱡᱩᱢᱤᱫᱚᱜᱼᱟ ᱜᱚᱢᱠᱮ? ᱡᱩᱫᱤ ᱤᱧ ᱥᱟᱱᱛᱟᱲ ᱜᱤᱧ ᱛᱟᱯᱟᱢ ᱦᱚᱪᱚ ᱠᱚᱣᱟ, ᱡᱩᱫᱤ ᱮᱠᱡᱟᱢᱯᱮᱞ ᱤᱧ ᱢᱮᱱᱟ, ᱠᱟᱨᱚᱱ ᱤᱧ ᱫᱚ ᱨᱟᱢᱞᱟᱞ ᱢᱟᱱᱰᱤ, ᱟᱞᱮ ᱫᱚ ᱵᱟᱫᱚᱞᱤ ᱜᱟᱲ ᱨᱮᱞᱮ ᱵᱚᱸᱜᱟ ᱵᱩᱨᱩᱜᱼᱟ, ᱚᱠᱚᱭ ᱫᱚ ᱪᱟᱹᱭ ᱪᱟᱢᱯᱟ ᱜᱟᱲ ᱨᱮᱠᱚ ᱵᱚᱸᱜᱟ ᱵᱩᱨᱩᱜᱼᱟ, ᱚᱠᱚᱭ ᱫᱚ ᱮᱴᱟᱜ ᱮᱴᱟᱜ ᱜᱟᱲ ᱢᱮᱱᱟᱜᱼᱟ, ᱠᱷᱚᱭᱨᱤ ᱜᱟᱲ ᱢᱮᱱᱟᱜᱼᱟ᱾ ᱟᱫᱚ ᱟᱞᱮ ᱡᱟᱦᱟᱸ ᱥᱚᱨᱦᱟᱭ ᱨᱮ ᱡᱟᱦᱟᱸ ᱦᱟᱸᱜ ᱡᱤᱞ ᱫᱟᱠᱟ, ᱚᱱᱟ ᱫᱚ ᱤᱧ ᱫᱚ ᱵᱟᱠᱚ ᱡᱚᱢ ᱦᱚᱪᱚᱣᱟᱹᱧᱟᱹ ᱥᱚᱨᱮᱱ ᱠᱚᱫᱚ, ᱦᱮᱢᱵᱨᱚᱢ ᱠᱚᱫᱚ᱾ ᱛᱟᱦᱚᱞᱮ ᱤᱧ ᱫᱩᱧ ᱢᱮᱱᱟ ᱤᱧᱟᱹᱜ ᱵᱟᱫᱚᱞᱤ ᱜᱟᱲ ᱨᱮᱱᱟᱜ ᱫᱚ ᱵᱷᱮᱜᱟᱨ ᱜᱮᱛᱤᱧᱟ, ᱤᱧ ᱫᱚ ᱵᱟᱫᱚᱞᱤ ᱜᱟᱲ ᱫᱷᱚᱨᱚᱢᱤᱧ ᱠᱷᱚᱡᱚᱜᱼᱟ᱾ ᱛᱟᱦᱚᱞᱮ ᱥᱟᱱᱛᱟᱲ ᱠᱚ ᱵᱷᱮᱜᱟᱨᱚᱜᱼᱟ ᱥᱮ ᱵᱟᱝ? ᱱᱩᱭ ᱢᱮᱱᱟ ᱵᱟᱝ, ᱤᱧ ᱫᱚ ᱪᱟᱹᱭ ᱪᱟᱢᱯᱟ ᱫᱷᱚᱨᱚᱢᱤᱧ ᱠᱷᱚᱡᱚᱜᱼᱟ, ᱱᱩᱭ ᱫᱚᱭ ᱢᱮᱱᱟ ᱤᱧ ᱫᱚ ᱠᱷᱚᱭᱨᱤ ᱫᱷᱚᱨᱚᱢᱤᱧ ᱠᱷᱚᱡᱚᱜᱼᱟ᱾ ᱢᱟᱱᱮ ᱥᱟᱱᱛᱟᱲ ᱜᱮᱛᱚᱢ ᱨᱟᱹᱯᱩᱫ ᱮᱱᱟ᱾ ᱟᱫᱚ ᱚᱱᱟᱜᱮ ᱡᱩᱫᱤ ᱤᱧᱤᱧ ᱢᱮᱱᱟ ᱨᱟᱢᱞᱟᱞ ᱢᱟᱱᱰᱤ, ᱤᱧ ᱫᱚ ᱵᱚᱸᱜᱟ ᱵᱩᱨᱩ ᱛᱮ ᱤᱧ ᱫᱚ ᱥᱚᱲᱮᱜ ᱛᱤᱧᱟᱹ, ᱢᱩᱱᱰᱟᱹ ᱳᱨᱟᱝ ᱦᱳ ᱵᱷᱩᱢᱤᱡᱽ ᱥᱟᱞᱟᱜ ᱫᱚ ᱤᱧ ᱫᱚ ᱵᱟᱹᱧ ᱜᱟᱛᱮᱜᱼᱟ, ᱥᱟᱱᱛᱟᱲ ᱠᱟᱹᱱᱟᱹᱧ, ᱟᱞᱮ ᱨᱮᱱ ᱫᱚ ᱱᱩᱠᱩ ᱱᱩᱠᱩ ᱵᱚᱸᱜᱟ ᱠᱟᱱᱟ ᱠᱚ᱾ ᱢᱮᱱᱠᱷᱟᱱ ᱡᱩᱫᱤ ᱥᱚᱲᱮᱢ ᱢᱮᱱᱠᱷᱟᱱ ᱟᱢ ᱥᱟᱱᱛᱟᱲ ᱜᱮᱢ ᱥᱚᱲᱮ ᱜᱮᱫᱚ, ᱠᱟᱨᱚᱱ ᱤᱧ ᱫᱚ ᱵᱟᱫᱚᱞᱤ ᱜᱟᱲ ᱨᱮᱱ ᱡᱟᱦᱟᱸ ᱵᱚᱸᱜᱟ ᱵᱩᱨᱩ ᱠᱟᱱ ᱛᱤᱧᱟᱹ ᱠᱚ, ᱟᱞᱮᱭᱟᱜ ᱜᱟᱲ ᱟᱨ ᱮᱴᱟᱜ ᱡᱟᱦᱟᱸ ᱜᱟᱲ, ᱢᱮᱱᱠᱷᱟᱱ ᱚᱱᱟ ᱜᱟᱲ ᱫᱚ ᱪᱮᱫᱟᱜ ᱡᱤᱞ ᱫᱟᱠᱟ ᱵᱟᱹᱧ ᱡᱚᱢ ᱫᱟᱲᱮᱭᱟᱜ ᱠᱟᱱᱟ? ᱛᱟᱦᱚᱞᱮ ᱟᱢ ᱜᱮᱛᱚᱢ ᱛᱟᱯᱟᱢ ᱠᱟᱱᱟ᱾ ᱟᱫᱚ ᱚᱱᱟ ᱠᱷᱟᱹᱛᱤᱨ ᱡᱟᱹᱱᱤᱡ ᱥᱟᱦᱮᱵᱟᱜ ᱚᱱᱟ ᱞᱟᱯᱷᱟᱝ ᱩᱭᱦᱟᱹᱨ ᱟᱞᱚ ᱦᱟᱹᱴᱤᱧᱚᱜ ᱞᱟᱹᱜᱤᱫ ᱟᱵᱚ ᱱᱤᱛᱚᱜ ᱫᱷᱟᱹᱵᱤᱡ ᱢᱤᱫ ᱛᱟᱦᱮᱱ ᱞᱟᱹᱜᱤᱫ, ᱤᱭᱩᱱᱤᱴᱤ ᱞᱟᱹᱜᱤᱫ, ᱟᱵᱚ ᱵᱷᱟᱥᱟ ᱞᱟᱹᱜᱤᱫ ᱵᱚᱱ ᱞᱟᱹᱲᱦᱟᱹᱭ ᱢᱟ᱾ ᱢᱮᱱᱠᱷᱟᱱ ᱪᱤᱠᱤ ᱞᱟᱹᱜᱤᱫ ᱫᱚ ᱦᱟᱯᱮ, ᱚᱱᱟᱜᱮ ᱚᱞ ᱦᱟᱛᱟᱲ ᱢᱟᱵᱚᱱ, ᱡᱟᱦᱟᱸ ᱜᱚᱢᱠᱮ ᱦᱟᱛᱟᱲ ᱠᱟᱛᱷᱟᱭ ᱢᱮᱱ ᱠᱮᱜᱼᱟ᱾ ᱵᱟᱲᱟᱭ ᱜᱮᱭᱟᱵᱚᱱ ᱵᱷᱟᱥᱟ ᱢᱟ ᱩᱱᱫᱤᱱ ᱦᱚᱸ ᱡᱟᱦᱟᱸ ᱢᱮᱱᱟᱜ ᱛᱟᱵᱚᱱᱟ, ᱟᱨ ᱱᱤᱛᱚᱜ ᱡᱟᱦᱟᱸ ᱦᱩᱭᱮᱱ ᱛᱟᱵᱚᱱᱟ 22 ᱰᱤᱥᱮᱢᱵᱚᱨ 2003, ᱟᱨ ᱱᱚᱣᱟ ᱵᱷᱟᱥᱟ ᱱᱤᱛᱚᱜ ᱡᱷᱟᱲᱠᱷᱚᱸᱰ ᱨᱮ ᱡᱟᱦᱟᱸ ᱨᱟᱥᱴᱨᱤᱭᱚ ᱢᱟᱱᱱᱚᱛᱟ ᱵᱟᱭ ᱧᱟᱢ ᱟᱠᱟᱫᱼᱟ, ᱡᱟᱦᱟᱸ ᱠᱷᱟᱹᱛᱤᱨ ᱥᱠᱩᱞ ᱨᱮ, ᱠᱚᱞᱮᱡᱽ ᱨᱮ ᱱᱚᱣᱟ ᱠᱳᱱᱳ ᱚᱱᱠᱟ ᱮᱯᱨᱩᱵᱷ ᱵᱟᱹᱱᱩᱜᱼᱟ᱾ ᱡᱟᱦᱟᱸ ᱜᱚᱢᱠᱮᱭ ᱞᱟᱹᱭ ᱠᱮᱫ ᱜᱮᱭᱟ, ᱟᱹᱰᱤᱜᱟᱱ ᱳᱭᱮᱥᱴ ᱵᱮᱝᱜᱚᱞ ᱠᱷᱚᱱ ᱵᱚᱱ ᱞᱟᱹᱭᱟ ᱡᱮ ᱠᱮᱡᱤ ᱠᱷᱚᱱᱟᱜ ᱯᱤᱡᱤ ᱞᱮ ᱯᱟᱲᱦᱟᱜ ᱠᱟᱱᱟ, ᱢᱮᱱᱠᱷᱟᱱ ᱡᱟᱦᱟᱸ ᱵᱳᱨᱰ ᱠᱟᱱᱟ, ᱵᱟᱲᱟᱭ ᱜᱮᱭᱟᱵᱚᱱ ᱱᱚᱣᱟ ᱵᱳᱨᱰ ᱠᱟᱱᱟ, ᱥᱟᱱᱛᱟᱲᱤ ᱵᱳᱨᱰ ᱠᱟᱱᱟ, ᱛᱚ ᱡᱟᱦᱟᱸ ᱵᱳᱨᱰ ᱠᱟᱱᱟ, ᱡᱟᱦᱟᱸ ᱢᱟᱫᱽᱫᱷᱚᱢᱤᱠ ᱠᱚ ᱮᱢᱮᱜᱼᱟ, ᱪᱮᱫ ᱛᱮ? West Bengal Board of Council᱾ ᱡᱟᱦᱟᱸ HS ᱠᱚ ᱮᱢᱮᱜᱼᱟ, ᱪᱮᱫ ᱵᱳᱨᱰ ᱛᱮ? Higher Secondary Board of Council᱾ ᱢᱮᱱᱠᱷᱟᱱ ᱚᱱᱟ ᱜᱮᱠᱚ ᱰᱟᱵᱤᱝ ᱮᱜᱼᱟ ᱟᱨ ᱠᱚ ᱢᱟᱫᱽᱫᱷᱚᱢᱤᱠᱚᱜ ᱠᱟᱱᱟ ᱟᱨ ᱠᱚ HSᱚᱜ ᱠᱟᱱᱟ᱾ ᱪᱮᱫ ᱜᱚᱨᱚᱵᱽ ᱨᱮᱱᱟᱜ ᱠᱟᱛᱷᱟ ᱠᱟᱱᱟ? ᱥᱟᱱᱛᱟᱲ ᱞᱟᱹᱜᱤᱫ ᱥᱮ ᱟᱹᱫᱤᱵᱟᱹᱥᱤ ᱠᱚ ᱞᱟᱹᱜᱤᱫ, ᱴᱨᱟᱭᱵᱮᱞ ᱞᱟᱹᱜᱤᱫ ᱟᱞᱟᱜᱽ ᱵᱳᱨᱰ ᱧᱩᱛᱩᱢ ᱛᱮ ᱴᱟᱠᱟ ᱠᱤ ᱯᱷᱟᱱᱰᱤᱝᱚᱜ ᱠᱟᱱᱟ? ᱛᱟᱦᱚᱞᱮ ᱪᱮᱫ ᱮᱢ ᱜᱚᱨᱚᱵᱚᱜ ᱠᱟᱱᱟ ᱟᱹᱫᱤᱵᱟᱹᱥᱤ? ᱪᱮᱫ ᱮᱢ ᱜᱚᱨᱚᱵᱚᱜ ᱠᱟᱱᱟ ᱠᱮᱡᱤ ᱠᱷᱚᱡ ᱯᱤᱡᱤ ᱳᱭᱮᱥᱴ ᱵᱮᱝᱜᱚᱞ ᱨᱮᱱ ᱥᱟᱱᱟᱢ ᱠᱷᱮᱨᱣᱟᱞ ᱵᱚᱭᱦᱟ ᱠᱚ? ᱛᱚ ᱚᱱᱠᱟᱜᱮ ᱜᱚᱢᱠᱮᱭᱟᱜ ᱡᱟᱦᱟᱸ ᱠᱟᱛᱷᱟᱭ ᱞᱟᱹᱭ ᱠᱮᱜᱼᱟ ᱡᱮ ᱥᱟᱞᱠᱷᱟᱱ ᱢᱩᱨᱢᱩ ᱜᱚᱢᱠᱮᱭᱟᱜ ᱡᱟᱦᱟᱸ ᱩᱭᱦᱟᱹᱨ, ᱡᱟᱦᱟᱸ ᱪᱤᱱᱛᱟᱹ ᱵᱷᱟᱵᱽᱱᱟ ᱵᱟᱝ ᱦᱩᱰᱤᱧ ᱛᱟᱭᱟ, ᱟᱹᱰᱤ ᱢᱟᱨᱟᱝ ᱛᱟᱭᱟ, ᱡᱮᱦᱮᱛᱩ ᱵᱷᱟᱥᱟ ᱞᱟᱹᱜᱤᱫ ᱩᱱᱤᱭ ᱞᱟᱹᱲᱦᱟᱹᱭ ᱟᱠᱟᱱᱟ᱾ ᱢᱮᱱᱠᱷᱟᱱ ᱪᱤᱠᱤ ᱦᱚᱸ ᱚᱠᱟ ᱞᱮᱠᱟ ᱠᱟᱛᱮᱫ ᱠᱚᱨᱟᱣ ᱦᱩᱭᱩᱜᱼᱟ, ᱚᱱᱟ ᱛᱮᱜᱮᱭ ᱢᱮᱱᱮᱜᱼᱟ, ᱦᱟᱯᱮ ᱚᱞ ᱦᱟᱛᱟᱲ ᱦᱚᱪᱚᱣᱟᱱ ᱠᱚ, ᱦᱟᱯᱮᱱ ᱫᱤᱱ ᱱᱤᱥᱪᱚᱭ ᱱᱚᱣᱟ ᱞᱟᱹᱜᱤᱫ ᱦᱚᱸ ᱟᱭᱟᱜ ᱟᱭ ᱩᱢᱟᱹᱱ ᱟᱨ ᱩᱭᱦᱟᱹᱨ ᱛᱟᱦᱮᱱ ᱛᱟᱭᱟ᱾ ᱛᱚ ᱴᱷᱤᱠ ᱜᱮᱭᱟ, ᱢᱟ ᱟᱹᱰᱤᱜᱟᱱ ᱫᱟᱢᱟᱱ ᱠᱟᱛᱷᱟ ᱵᱚᱱ ᱟᱸᱡᱚᱢ ᱠᱮᱜᱼᱟ, ᱡᱟᱦᱟᱸ ᱛᱤᱱᱟᱹᱜ ᱵᱚᱱ ᱠᱚᱱᱴᱨᱳᱵᱷᱟᱨᱥᱤᱭᱟ ᱥᱳᱥᱟᱞ ᱢᱤᱰᱤᱭᱟ ᱨᱮ ᱵᱷᱟᱥᱟ ᱤᱫᱤ ᱠᱟᱛᱮᱫ, ᱪᱤᱠᱤ ᱤᱫᱤ ᱠᱟᱛᱮᱫ᱾ ᱥᱟᱞᱠᱷᱟᱱ ᱢᱩᱨᱢᱩ ᱫᱚ ᱵᱤᱨᱳᱫᱷᱤ ᱠᱟᱱᱟᱭ, ᱢᱮᱱᱠᱷᱟᱱ ᱚᱠᱟ ᱞᱮᱠᱟᱱ ᱵᱤᱨᱳᱫᱷᱤ, ᱱᱚᱣᱟ ᱦᱚᱸ ᱟᱵᱚ ᱥᱟᱞᱟ ᱯᱟᱥᱠᱟᱭ ᱢᱟᱵᱚᱱ ᱟᱨ ᱵᱚᱱ ᱵᱤᱪᱟᱹᱨ ᱢᱟ᱾ ᱛᱚ ᱴᱷᱤᱠ ᱜᱮᱭᱟ, ᱛᱟᱭᱚᱢ ᱫᱟᱨᱟᱢ ᱱᱚᱝᱠᱟᱱᱟᱜ ᱟᱨᱚ ᱢᱮᱥᱮᱡᱽ ᱛᱟᱦᱮᱱ ᱠᱷᱟᱱ ᱱᱩᱠᱩ ᱜᱚᱢᱠᱮ ᱠᱚᱴᱷᱮᱱ ᱟᱵᱚ ᱵᱚᱱ ᱟᱸᱡᱚᱢ ᱥᱟᱸᱜᱮᱭᱟ᱾ ᱛᱚ ᱛᱮᱦᱮᱧᱟᱜ ᱡᱟᱦᱟᱸ ᱥᱴᱮᱴᱢᱮᱱᱴ ᱨᱮ ᱟᱨ ᱛᱮᱦᱮᱧ ᱧᱟᱢ ᱟᱠᱟᱫ ᱠᱚ ᱥᱟᱶᱛᱟ ᱮᱵᱷᱮᱱ ᱟᱨ ᱵᱤᱫᱩ ᱪᱟᱸᱫᱟᱱ ᱤᱭᱩᱴᱩᱵᱽ ᱪᱮᱱᱮᱞ, ᱱᱩᱠᱩ ᱜᱚᱢᱠᱮ ᱠᱚ ᱟᱭᱢᱟ ᱥᱟᱨᱦᱟᱣ ᱟᱨ ᱢᱩᱪᱟᱹᱫ ᱨᱮ ᱡᱚᱦᱟᱨᱮ ᱪᱟᱞ ᱟᱠᱚᱣᱟ᱾ ᱜᱚᱢᱠᱮ ᱢᱟ ᱡᱚᱦᱟᱨ ᱜᱮ᱾ ᱥᱟᱱᱟᱢ ᱠᱚ ᱡᱚᱦᱟᱨ ᱜᱮ᱾